102 ᱦᱩᱭᱩᱜ ᱠᱟᱱ ᱡᱟᱱᱟᱢ ᱢᱟᱦᱟ ᱛᱟᱹᱠᱤᱱ, ᱱᱚᱣᱟ ᱜᱚᱴᱟ ᱫᱤᱥᱚᱢ ᱫᱷᱟᱨᱟ ᱜᱮᱠᱚ ᱢᱟᱱᱟᱣ ᱟᱠᱟᱫ᱾ ᱟᱫᱚ ᱤᱧᱟᱹᱜ ᱱᱤᱛᱚᱜ ᱢᱮᱱ ᱨᱮᱭᱟᱜ ᱩᱫᱽᱫᱮᱥ ᱫᱚ ᱯᱟᱞᱮᱱ ᱩᱲᱤᱥᱥᱟ ᱨᱮᱫᱚ ᱵᱤᱥᱛᱤ ᱠᱟᱛᱮ ᱱᱤᱭᱟᱹ ᱫᱷᱟᱣ ᱫᱚᱠᱚ ᱢᱟᱱᱟᱣ ᱮᱫᱟ, ᱜᱚᱴᱟ ᱫᱤᱥᱚᱢ ᱞᱮᱠᱟ ᱫᱷᱟᱨᱟ ᱜᱮ ᱯᱟᱞᱮᱱᱚᱜ᱾ ᱪᱮᱠᱟᱛᱮ 100 ᱥᱮᱨᱢᱟ ᱚᱞᱪᱤᱠᱤ ᱢᱤᱥᱚᱱ ᱛᱟᱠᱚ ᱪᱟᱹᱞᱩ ᱟᱠᱟᱱᱟ ᱛᱚ, ᱱᱚᱣᱟ ᱨᱮ ᱚᱱᱟ ᱵᱷᱤᱛᱨᱤ ᱨᱮᱫᱚ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱟᱹᱛᱩ ᱟᱹᱛᱩ ᱢᱟᱹᱡᱷᱤ ᱵᱮᱵᱚᱥᱛᱷᱟ ᱨᱮᱦᱚᱸ ᱢᱮᱱᱟᱜ ᱠᱚᱣᱟ, ᱡᱮ 100 ᱥᱮᱨᱢᱟ ᱟᱵᱚ ᱫᱚᱵᱚ ᱯᱟᱞᱚᱱᱟ ᱢᱮᱱᱛᱮ᱾ ᱡᱩᱫᱤ 100 ᱥᱮᱨᱢᱟ ᱠᱚ ᱢᱟᱱᱟᱣ ᱠᱮᱫ ᱜᱮᱭᱟ, ᱚᱱᱟ ᱨᱮᱭᱟᱜ ᱢᱤᱱᱤᱝ ᱫᱚ ᱱᱩᱠᱩ ᱫᱚ ᱵᱟᱠᱚ ᱵᱟᱲᱟᱭᱟ ᱡᱮ 100 ᱥᱮᱨᱢᱟ ᱫᱚ ᱪᱮᱫ ᱞᱮᱠᱟ ᱠᱚ ᱢᱟᱱᱟᱣᱟ᱾ ᱜᱚᱴᱟ ᱫᱤᱥᱚᱢ ᱨᱮᱱ ᱦᱚᱲ ᱵᱟᱝᱟ, ᱚᱞᱪᱤᱠᱤ ᱢᱤᱥᱚᱱ ᱛᱤᱱᱟᱹᱜ ᱠᱚ ᱵᱟᱲᱟᱭᱟ? ᱚᱞᱪᱤᱠᱤ ᱢᱤᱥᱚᱱ ᱨᱮ ᱪᱮᱫ ᱪᱮᱫ ᱟᱠᱟᱫ ᱵᱚᱱ ᱦᱟᱸᱜ, ᱪᱮᱫᱚᱜ ᱟᱵᱚ, ᱱᱚᱣᱟ ᱨᱮᱭᱟᱜ 100 ᱥᱮᱨᱢᱟ ᱠᱚ ᱢᱟᱱᱟᱣᱟ᱾ ᱟᱫᱚ ᱱᱚᱣᱟ ᱵᱷᱤᱛᱨᱤ ᱨᱮ ᱛᱤᱱᱟᱹᱜ ᱫᱤᱱ ᱰᱮᱵᱷᱞᱚᱯ ᱠᱮᱜᱼᱟ, ᱛᱤᱱᱟᱹᱜ ᱵᱟᱝᱟ, ᱚᱱᱟ ᱩᱭᱦᱟᱹᱨ ᱫᱚ ᱵᱟᱝᱟ᱾ 100 ᱥᱮᱨᱢᱟ ᱢᱮᱱᱮᱫᱼᱟ ᱠᱚ, ᱱᱮᱥ ᱫᱚ ᱟᱵᱚ ᱟᱹᱛᱩ ᱨᱮᱫᱚ 100 ᱥᱮᱨᱢᱟ ᱚᱞᱪᱤᱠᱤ ᱢᱤᱥᱚᱱ ᱵᱚ ᱢᱟᱱᱟᱣᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱢᱟᱦᱟ ᱫᱚ ᱱᱟᱦᱟᱜ ᱵᱟᱝ ᱠᱟᱱᱟ, 100 ᱥᱮᱨᱢᱟ᱾ ᱱᱚᱜᱼᱚ ᱱᱚᱝᱠᱟ ᱦᱚᱲ ᱦᱚᱸᱠᱚ ᱵᱩᱡᱷᱟᱹᱣ ᱟᱠᱟᱫᱟ᱾ ᱟᱨ ᱟᱹᱰᱤ ᱫᱷᱩᱢᱫᱷᱟᱢ ᱠᱚ ᱜᱚᱴᱟ ᱜᱮᱠᱚ ᱢᱟᱱᱟᱣ ᱟᱠᱟᱫᱟ᱾ ᱱᱚᱣᱟ ᱨᱮᱭᱟᱜ ᱵᱷᱤᱛᱨᱤ ᱠᱟᱛᱷᱟ ᱪᱮᱫ ᱢᱮᱱᱟᱜᱼᱟ, ᱪᱮᱫ ᱵᱟᱝᱟ, ᱟᱨ ᱵᱷᱟᱥᱟ ᱪᱮᱫ ᱠᱟᱱᱟ, ᱚᱞᱪᱤᱠᱤ ᱪᱮᱫ ᱠᱟᱱᱟ, ᱚᱱᱟ ᱨᱮᱭᱟᱜ ᱫᱚ ᱩᱱᱠᱩ ᱫᱚ ᱵᱩᱡᱷᱟᱹᱣ ᱜᱮ ᱛᱟᱠᱚ ᱵᱟᱹᱱᱩᱜᱼᱟ᱾ ᱟᱹᱛᱩ ᱫᱤᱥᱚᱢ ᱢᱟᱹᱡᱷᱤ ᱵᱟᱝ ᱛᱤᱱᱟᱹᱜ ᱜᱟᱱ ᱦᱚᱲ ᱢᱮᱱᱟᱜ ᱠᱚ, ᱩᱱᱠᱩ ᱱᱤᱛᱚᱜ ᱱᱟᱨᱟᱭᱚᱱ ᱜᱚᱢᱠᱮ ᱢᱮᱱ ᱠᱮᱫ ᱞᱮᱠᱟ ᱩᱞᱴᱟᱹ ᱯᱟᱞᱴᱟᱭ ᱵᱩᱡᱷᱟᱹᱣᱟᱭ ᱠᱟᱱᱟ᱾ ᱟᱨ ᱟᱵᱚᱨᱮᱱ ᱢᱟᱹᱡᱷᱤ ᱠᱚᱢᱟ ᱵᱟᱠᱚ ᱵᱩᱡᱷᱟᱹᱣ ᱫᱟᱲᱮᱭᱟᱜᱼᱟ, ᱥᱮ ᱥᱚᱢᱟᱡᱽ ᱨᱮᱱ ᱦᱚᱲ ᱵᱟᱠᱚ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱦᱳᱭ, ᱱᱚᱣᱟ ᱦᱚᱸ ᱟᱹᱰᱤ ᱱᱟᱯᱟᱭ ᱠᱟᱛᱷᱟ ᱠᱟᱱ ᱜᱮᱭᱟ᱾ ᱟᱫᱚ ᱚᱱᱮ ᱚᱱᱠᱟ ᱠᱟᱛᱷᱟ ᱛᱮ ᱱᱤᱛᱚᱜ ᱫᱷᱟᱹᱨᱤᱡ ᱫᱚ ᱦᱚᱲ ᱫᱚ ᱚᱞᱪᱤᱠᱤ ᱪᱮᱫ ᱠᱟᱱᱟ, ᱥᱟᱱᱛᱟᱲᱤ ᱵᱷᱟᱥᱟ ᱪᱮᱫ ᱠᱟᱱᱟ, ᱚᱱᱟ ᱨᱮᱭᱟᱜ ᱰᱤᱯᱷᱟᱨᱮᱱᱥ ᱜᱮ ᱟᱹᱣᱨᱤ ᱠᱚ ᱦᱚᱲ ᱫᱚ ᱱᱤᱛᱚᱜ ᱫᱷᱟᱹᱨᱤᱡ ᱜᱮᱠᱚ ᱵᱟᱲᱟᱭ ᱠᱟᱱᱟ ᱡᱮ ᱚᱞᱪᱤᱠᱤ ᱠᱟᱱᱟ ᱟᱞᱮᱭᱟᱜ ᱫᱚ ᱵᱷᱟᱥᱟ ᱛᱟᱞᱮ᱾ ᱟᱫᱚ ᱪᱤᱠᱤ ᱵᱚᱞᱮ ᱫᱚ ᱞᱤᱯᱤ, ᱟᱨ ᱵᱷᱟᱥᱟ ᱫᱚ ᱢᱤᱫᱴᱟᱝ ᱛᱟᱞᱮ ᱦᱩᱭᱩᱜ ᱠᱟᱱᱟ ᱟᱲᱟᱝ, ᱚᱱᱟ ᱫᱚ ᱩᱱᱠᱩ ᱫᱚ ᱦᱟᱸᱜ ᱵᱟᱠᱚ ᱵᱟᱲᱟᱭᱟ᱾ ᱟᱫᱚ ᱱᱚᱜᱼᱚ ᱱᱚᱝᱠᱟ ᱱᱤᱛᱚᱜ ᱵᱟᱹᱭᱥᱟᱹᱠᱷ ᱵᱚᱸᱜᱟ ᱠᱩᱱᱟᱹᱢᱤ ᱨᱮᱫᱚ ᱡᱟᱭᱜᱟ ᱡᱟᱭᱜᱟ ᱨᱮ ᱦᱚᱞᱟ ᱠᱚ ᱢᱟᱱᱟᱣ ᱠᱮᱫ ᱜᱮᱭᱟ, ᱦᱩᱭ ᱟᱠᱟᱱ ᱜᱮᱭᱟ ᱜᱚᱴᱟ ᱫᱤᱥᱚᱢ ᱫᱷᱟᱨᱟ ᱜᱮ᱾ ᱟᱨ ᱯᱟᱞᱮᱱ ᱩᱲᱤᱥᱥᱟ ᱨᱮᱫᱚ ᱠᱟᱹᱴᱤᱡ ᱵᱮᱥ ᱫᱷᱟᱨᱟ ᱛᱮ ᱦᱩᱭ ᱟᱠᱟᱱᱟ, ᱡᱮᱦᱮᱛᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱫᱤᱥᱚᱢ ᱠᱟᱱᱟ᱾ ᱟᱨ ᱱᱚᱣᱟ ᱫᱤᱥᱚᱢ ᱠᱷᱚᱱ ᱜᱮ ᱚᱯᱮᱞ ᱠᱟᱛᱮ ᱟᱹᱠᱤᱱ ᱡᱟᱦᱟᱸ ᱞᱤᱯᱤ ᱥᱨᱚᱥᱴᱟ ᱠᱟᱛᱮ ᱠᱤᱱ ᱚᱰᱚᱠ ᱟᱠᱟᱱᱟ, ᱚᱱᱟ ᱤᱫᱤ ᱠᱟᱛᱮ ᱦᱚᱲ ᱠᱚᱣᱟᱜ ᱢᱚᱱ ᱨᱮᱦᱚᱸ ᱨᱟᱹᱥᱠᱟᱹ ᱡᱮ ᱟᱹᱞᱤᱧ ᱫᱤᱥᱚᱢ ᱨᱤᱱᱤᱡ ᱦᱚᱲ ᱛᱮᱦᱮᱧ ᱱᱚᱣᱟ ᱥᱟᱱᱛᱟᱲ ᱵᱷᱟᱥᱟ ᱨᱮᱭᱟᱜ ᱢᱤᱫᱴᱟᱝ ᱞᱤᱯᱤ ᱠᱤᱱ ᱚᱰᱚᱠ ᱫᱟᱲᱮ ᱟᱠᱟᱣᱟᱫᱟ, ᱚᱱᱟ ᱤᱫᱤ ᱠᱟᱛᱮ ᱫᱚ ᱨᱟᱹᱥᱠᱟᱹ ᱛᱮ ᱟᱹᱰᱤ ᱜᱚᱴᱟ ᱫᱤᱥᱚᱢ ᱜᱮ ᱩᱲᱤᱥᱥᱟ ᱨᱮᱫᱚ ᱠᱚ ᱢᱟᱱᱟᱣᱟ᱾ ᱟᱫᱚ ᱱᱚᱣᱟ ᱢᱟ ᱛᱟᱹᱞᱤᱧ, ᱱᱚᱣᱟ ᱪᱮᱛᱟᱱ ᱨᱮᱞᱤᱧ ᱢᱮᱱ ᱠᱮᱫᱟ, ᱫᱤᱥᱚᱢ ᱦᱚᱲᱟᱜ ᱩᱭᱦᱟᱹᱨ ᱵᱷᱟᱵᱽᱱᱟ ᱪᱮᱫ ᱞᱮᱠᱟ᱾ ᱚᱱᱟ ᱥᱟᱶᱛᱮ ᱨᱟᱭᱨᱚᱝᱯᱩᱨ, ᱡᱟᱦᱟᱸ ᱱᱟᱜ ᱰᱟᱱᱰᱵᱳᱥ ᱠᱚ ᱢᱮᱛᱟᱜ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱟᱹᱛᱩ, ᱚᱱᱟᱨᱮ ᱦᱚᱞᱟ ᱟᱹᱰᱤ ᱢᱟᱨᱟᱝ ᱟᱭᱳᱡᱚᱱ ᱠᱚ ᱠᱚᱨᱟᱣ ᱞᱮᱫ ᱛᱟᱦᱮᱸᱫ, ᱯᱚᱱᱰᱤᱛ ᱨᱚᱜᱷᱩᱱᱟᱛᱷ ᱢᱩᱨᱢᱩ ᱜᱚᱲᱚᱢ ᱠᱚᱲᱟ ᱛᱤᱠᱤᱱ ᱜᱮ ᱟᱭᱳᱡᱚᱱ᱾ ᱟᱫᱚ ᱢᱮᱱ ᱜᱟᱱ, ᱩᱭᱦᱟᱹᱨ ᱜᱟᱱ ᱞᱮᱠᱟ, ᱱᱟᱥᱮ ᱪᱷᱚᱲᱮ ᱢᱮᱱ ᱞᱮᱠᱷᱟᱱ, ᱩᱱᱠᱤᱱ ᱦᱚᱸ ᱵᱤᱡᱮᱯᱤ ᱨᱤᱱ ᱦᱚᱲ ᱠᱟᱱᱟ ᱠᱤᱱ ᱥᱮ ᱟᱨᱮᱥᱮᱥ ᱨᱤᱱ ᱦᱚᱲ ᱠᱟᱱ ᱜᱮᱭᱟ ᱠᱤᱱ᱾ ᱚᱱᱟ ᱤᱫᱤ ᱠᱟᱛᱮ ᱥᱴᱮᱡ ᱠᱚ ᱟᱹᱰᱤ ᱱᱟᱯᱟᱭ ᱜᱮ ᱵᱮᱱᱟᱣ ᱞᱮᱱ ᱛᱟᱦᱮᱸᱫ, ᱟᱨ ᱢᱩᱠᱠᱷᱚ ᱢᱚᱱᱛᱨᱤ ᱟᱨ ᱵᱟᱨᱭᱟ ᱯᱮᱭᱟ ᱜᱟᱱ ᱢᱚᱱᱛᱨᱤ ᱦᱚᱸᱠᱚ ᱦᱮᱡ ᱞᱮᱱ ᱛᱟᱦᱮᱸᱫ ᱚᱱᱟ ᱥᱚᱵᱷᱟ ᱨᱮ ᱡᱳᱜᱽᱫᱟᱱ ᱞᱟᱹᱜᱤᱫ ᱛᱮ᱾ ᱟᱫᱚ ᱤᱧᱟᱹᱜ ᱢᱮᱱ ᱨᱮᱭᱟᱜ ᱩᱫᱽᱫᱮᱥ ᱱᱚᱣᱟ, ᱳᱰᱤᱥᱟ ᱨᱤᱱᱤᱡ ᱢᱩᱠᱠᱷᱚ ᱢᱚᱱᱛᱨᱤ ᱢᱳᱦᱚᱱ ᱪᱚᱨᱚᱬ ᱢᱟᱹᱡᱷᱤ, ᱩᱱᱠᱤᱱ ᱦᱚᱸ ᱥᱟᱱᱛᱟᱲ ᱠᱟᱱ ᱜᱮᱭᱟ ᱠᱤᱱ᱾ ᱟᱨ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱵᱟ ᱚᱞᱪᱤᱠᱤ ᱢᱤᱥᱚᱱ ᱡᱟᱦᱟᱸ ᱩᱛᱥᱚᱵ ᱦᱩᱭᱱᱟ, ᱚᱱᱟ ᱨᱮᱭᱟᱜ ᱢᱟᱱᱟᱣ ᱵᱟᱛᱟᱣ ᱞᱟᱹᱜᱤᱫ ᱛᱮ ᱢᱟᱨᱟᱝ ᱯᱮᱲᱟ ᱞᱮᱠᱟᱛᱮ ᱠᱚ ᱱᱮᱣᱛᱟ ᱞᱮᱫ ᱠᱤᱱᱟ ᱠᱚ, ᱦᱮᱡ ᱥᱮᱴᱮᱨ ᱞᱮᱱᱟ ᱠᱤᱱ᱾ ᱟᱫᱚ ᱟᱹᱠᱤᱱᱟᱜ ᱱᱚᱣᱟ ᱥᱮᱴᱮᱨ ᱪᱮᱛᱟᱱ ᱨᱮ ᱵᱟᱝ ᱚᱱᱟ ᱡᱟᱦᱟᱱᱟᱜ ᱛᱮᱦᱮᱧ ᱚᱞᱪᱤᱠᱤ ᱢᱤᱥᱚᱱ ᱦᱩᱭᱮᱱ, ᱵᱟᱝ ᱡᱟᱱᱟᱢ ᱢᱟᱦᱟ ᱠᱚ ᱢᱟᱱᱟᱣ ᱠᱮᱫ, ᱚᱱᱟ ᱪᱮᱛᱟᱱ ᱨᱮᱭᱟᱜ ᱢᱤᱫᱴᱟᱝ ᱵᱷᱟᱥᱚᱱ ᱟᱵᱚᱣᱟᱜ ᱥᱮᱸᱜᱮᱞ ᱯᱚᱨᱤᱵᱟᱨ ᱦᱳᱣᱟᱴᱥᱮᱯ ᱨᱮᱦᱚᱸ ᱦᱮᱡ ᱟᱠᱟᱱᱟ ᱟᱨ ᱥᱚᱢᱟᱡᱽ ᱨᱮᱦᱚᱸ ᱚᱰᱚᱠ ᱟᱠᱟᱱᱟ᱾ ᱚᱱᱟ ᱠᱚᱧ ᱯᱟᱲᱦᱟᱣ ᱠᱮᱫ ᱛᱮ ᱟᱨ ᱵᱟᱝ ᱚᱱᱟ ᱟᱸᱡᱚᱢ ᱠᱟᱛᱮ ᱡᱟᱦᱟᱸᱧ ᱵᱩᱡᱷᱟᱹᱣ ᱠᱮᱫ ᱟᱨ ᱡᱟᱦᱟᱸᱧ ᱵᱟᱪᱷᱟᱣ ᱧᱟᱢ ᱟᱠᱟᱫ, ᱚᱱᱟ ᱜᱮ ᱱᱟᱜ ᱢᱤᱫ ᱵᱟᱨ ᱯᱚᱫ ᱠᱟᱛᱷᱟ ᱛᱟᱵᱚᱧ ᱞᱟᱹᱭ᱾ ᱟᱫᱚ ᱢᱩᱠᱠᱷᱚ ᱢᱚᱱᱛᱨᱤ ᱢᱟ ᱟᱹᱰᱤ ᱜᱟᱱ ᱡᱤᱱᱤᱥ ᱠᱤᱱ ᱚᱞ ᱢᱮᱱ ᱠᱮᱜᱼᱟ ᱡᱮ ᱚᱞ ᱪᱤᱠᱤ ᱠᱤᱱ ᱚᱰᱚᱠ ᱟᱠᱟᱫᱼᱟ, ᱵᱚᱸᱜᱟ ᱞᱮᱠᱟᱱ ᱦᱚᱲ ᱠᱟᱱᱟ ᱠᱤᱱ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱜᱤᱫᱽᱨᱟᱹ ᱡᱚᱦᱚᱜ ᱵᱟᱹᱠᱤᱱ ᱵᱩᱡᱷᱟᱹᱣ ᱫᱟᱲᱮᱭᱟᱜ ᱠᱟᱱ ᱛᱟᱦᱮᱸ ᱡᱚᱦᱚᱜ ᱫᱤᱠᱩᱛᱮ ᱚᱞ ᱯᱟᱲᱦᱟᱣ, ᱚᱱᱟ ᱦᱤᱥᱟᱹᱵ ᱛᱮ ᱵᱟᱵᱟ ᱦᱚᱸᱠᱤᱱ ᱢᱮᱛᱟᱫᱮ ᱛᱟᱦᱮᱸᱫ ᱠᱷᱟᱡ ᱡᱮ ᱥᱟᱱᱛᱟᱲ ᱛᱮᱜᱮ ᱤᱧ ᱫᱩᱧ ᱚᱞᱚᱜᱼᱟ, ᱥᱟᱱᱛᱟᱲ ᱥᱠᱩᱞ ᱨᱮ ᱤᱧ ᱫᱚ ᱟᱰᱢᱤᱥᱚᱱ ᱯᱮ᱾ ᱡᱟᱦᱟᱸ ᱚᱱᱠᱟᱱᱟᱜ ᱵᱟᱭ ᱛᱟᱦᱮᱸ ᱠᱟᱱᱟ, ᱵᱟᱹᱠᱤᱱ ᱟᱰᱢᱤᱥᱚᱱ ᱞᱮᱫᱟ, ᱢᱟᱱᱟ ᱠᱮᱫᱟ ᱱᱚᱝᱠᱟᱱ ᱥᱠᱩᱞ ᱵᱟᱹᱱᱩᱜ ᱟᱱᱟ᱾ ᱚᱱᱟ ᱤᱫᱤ ᱠᱟᱛᱮ ᱟᱹᱠᱤᱱᱟᱜ ᱢᱚᱱ ᱨᱮ ᱢᱤᱫᱴᱟᱝ ᱛᱟᱦᱮᱸ ᱞᱮᱱᱟ ᱡᱮ ᱤᱧ ᱦᱚᱸ ᱥᱟᱱᱛᱟᱲᱤ ᱞᱤᱯᱤᱧ ᱚᱰᱚᱠᱟ᱾ ᱡᱟᱦᱟᱸ 1925 ᱢᱚᱥᱤᱦᱟ ᱨᱮ ᱥᱟᱱᱛᱟᱲ ᱞᱤᱯᱤ ᱠᱤᱱ ᱚᱰᱚᱠ ᱠᱮᱜᱼᱟ, ᱱᱤᱛᱚᱜ ᱫᱷᱟᱹᱨᱤᱡ ᱛᱮ ᱱᱚᱜᱼᱚᱭ 100 ᱥᱮᱨᱢᱟ ᱦᱩᱭ ᱮᱱᱟ᱾ ᱟᱫᱚ ᱟᱹᱠᱤᱱᱟᱜ ᱵᱷᱟᱥᱚᱱ ᱨᱮ ᱱᱚᱣᱟ ᱛᱮᱠᱤᱱ ᱢᱮᱱ ᱡᱮ ᱱᱚᱣᱟ ᱞᱤᱯᱤ ᱡᱟᱦᱟᱸ ᱛᱮᱦᱮᱧ ᱠᱤᱱ ᱚᱰᱚᱠ ᱟᱠᱟᱫ, ᱱᱚᱣᱟ ᱫᱚ ᱢᱤᱫ ᱥᱮᱨᱢᱟ ᱫᱷᱟᱹᱨᱤᱡ ᱵᱚ ᱯᱟᱞᱚᱱᱟ, ᱞᱟᱥᱴ ᱨᱮᱫᱚ ᱫᱤᱞᱞᱤ ᱨᱮᱵᱚ ᱯᱟᱞᱚᱱᱟ᱾ ᱟᱫᱚ ᱱᱚᱣᱟ ᱪᱮᱛᱟᱱ ᱨᱮ ᱤᱧᱟᱹᱜ ᱩᱭᱦᱟᱹᱨ, ᱢᱩᱠᱷᱭᱚᱢᱚᱱᱛᱨᱤ ᱠᱟᱛᱮ ᱞᱤᱯᱤ ᱪᱮᱛᱟᱱ ᱨᱮ ᱟᱹᱰᱤᱜᱟᱱ ᱠᱮᱴᱮᱡ ᱠᱤᱱ ᱮᱢ ᱠᱮᱫᱟ᱾ ᱟᱫᱚ ᱵᱷᱟᱥᱟ ᱡᱩᱫᱤ ᱵᱟᱭ ᱵᱟᱧᱪᱟᱜᱼᱟ, ᱮᱱᱠᱷᱟᱱ ᱫᱚ ᱞᱤᱯᱤ ᱫᱚ ᱛᱟᱢᱮᱢ ᱪᱮᱠᱟᱭᱟ? ᱦᱟᱱᱟ ᱫᱤᱞᱞᱤ ᱨᱮᱢ ᱥᱮᱨᱢᱚᱱᱤᱢ ᱯᱟᱞᱚᱱ ᱨᱮᱦᱚᱸ ᱚᱱᱟ ᱵᱷᱟᱥᱟ ᱜᱮᱛᱚ ᱛᱟᱢ ᱵᱟᱹᱱᱩᱜ ᱟᱱᱟᱝ, ᱞᱤᱯᱤ ᱫᱚ ᱦᱟᱸᱜ ᱮᱢ ᱜᱚᱜᱼᱟ᱾ ᱟᱸᱡᱚᱢ᱾ ᱟᱫᱚ ᱚᱱᱮ ᱚᱱᱠᱟ ᱠᱟᱛᱷᱟ, ᱡᱟᱦᱟᱸ ᱛᱤᱱᱟᱹᱜ ᱜᱷᱟᱹᱲᱤᱡ ᱠᱤᱱ ᱵᱷᱟᱥᱚᱱ ᱞᱮᱜᱼᱟ, ᱢᱤᱫ ᱯᱚᱫ ᱦᱚᱸ ᱵᱟᱹᱠᱤᱱ ᱢᱮᱱ ᱞᱮᱜᱼᱟ ᱡᱮ ᱟᱵᱚ ᱱᱚᱣᱟ ᱞᱤᱯᱤ ᱡᱩᱫᱤ ᱵᱚ ᱵᱟᱧᱪᱟᱣᱟ, ᱮᱱᱠᱷᱟᱱ ᱫᱚ ᱢᱟᱲᱟᱝ ᱯᱨᱚᱛᱷᱚᱢ ᱫᱚ ᱦᱩᱭᱩᱜ ᱠᱟᱱᱟ ᱵᱷᱟᱥᱟ᱾ ᱵᱷᱟᱥᱟ ᱟᱵᱚᱣᱟᱜ ᱵᱟᱧᱪᱟᱣ ᱛᱮ ᱦᱩᱭᱩᱜᱼᱟ᱾ ᱵᱷᱟᱥᱟ ᱵᱟᱭ ᱵᱟᱧᱪᱟᱣ ᱞᱮᱱᱠᱷᱟᱱ ᱫᱚ ᱞᱤᱯᱤ ᱨᱮᱭᱟᱜ ᱫᱚ ᱢᱩᱞᱞᱚ ᱫᱚ ᱪᱮᱫ ᱦᱚᱸ ᱵᱟᱝ᱾ ᱱᱚᱣᱟ ᱫᱚ ᱟᱹᱠᱤᱱ ᱫᱚ ᱵᱟᱹᱠᱤᱱ ᱢᱮᱱ ᱞᱮᱜᱼᱟ, ᱢᱤᱫᱴᱟᱝ ᱰᱟᱭᱞᱚᱜ ᱠᱤᱱ ᱢᱟᱨᱟᱣ ᱠᱮᱜᱼᱟ ᱚᱸᱰᱮ, ᱡᱩᱫᱤ ᱞᱤᱯᱤ ᱜᱩᱡᱩᱜᱼᱟ ᱪᱮ, ᱮᱱᱠᱷᱟᱱ ᱫᱚ ᱵᱷᱟᱥᱟ ᱦᱚᱸ ᱛᱟᱵᱚ ᱜᱩᱡᱩᱜᱼᱟ᱾ ᱱᱚᱜᱼᱚ ᱱᱚᱝᱠᱟᱱ ᱵᱷᱟᱥᱚᱱ ᱚᱱᱟᱨᱮ ᱢᱮᱱᱟᱜᱼᱟ᱾ ᱞᱤᱯᱤ ᱦᱩᱭᱩᱜ ᱠᱟᱱᱟ ᱢᱩᱠᱷᱭᱚ᱾ ᱞᱤᱯᱤ ᱡᱩᱫᱤ ᱛᱟᱵᱚ ᱜᱩᱡᱩᱜᱼᱟ, ᱮᱱᱠᱷᱟᱱ ᱫᱚ ᱵᱷᱟᱥᱟ ᱜᱩᱡᱩᱜᱼᱟ᱾ ᱟᱫᱚ ᱤᱧ ᱫᱚ ᱱᱚᱰᱮ ᱢᱤᱫᱴᱟᱝ ᱠᱩᱥᱪᱮᱱ ᱤᱧ ᱫᱚᱦᱚᱭᱟ, ᱟᱵᱚ ᱡᱮᱵᱚ ᱡᱟᱱᱟᱢᱮᱱ, ᱟᱵᱚ ᱫᱚ ᱞᱤᱯᱤ ᱢᱟᱲᱟᱝ ᱵᱚ ᱪᱮᱫ ᱞᱮᱜᱼᱟ ᱪᱮ ᱵᱷᱟᱥᱟ ᱢᱟᱲᱟᱝ ᱵᱚ ᱪᱮᱫ? ᱟᱭᱳ ᱫᱚ ᱪᱮᱫ ᱮ ᱪᱮᱫ ᱟᱫ ᱵᱚᱱᱟ? ᱵᱟᱵᱟ ᱪᱮᱫ ᱮ ᱪᱮᱫ ᱟᱫ ᱯᱮᱭᱟ? ᱚ, ᱚᱛ, ᱚ, ᱚᱝ, ᱚᱞ᱾ ᱪᱮ ᱵᱟᱹᱵᱩ ᱫᱮᱞᱟ ᱦᱤᱡᱩᱜ ᱢᱮ, ᱵᱟᱵᱟ, ᱟᱭᱳ, ᱫᱟᱹᱭ, ᱢᱟᱹᱭ, ᱵᱤᱴᱤ, ᱡᱚᱢ ᱢᱮ, ᱧᱩᱭ ᱢᱮ, ᱱᱚᱣᱟ ᱠᱚ ᱪᱮᱫ ᱟᱫ? ᱟᱫᱚ ᱢᱩᱠᱷᱭᱚᱢᱚᱱᱛᱨᱤ ᱠᱟᱛᱮ ᱟᱹᱠᱤᱱ ᱛᱮᱦᱮᱧ ᱡᱟᱦᱟᱸ ᱩᱱᱟᱹᱜ ᱦᱚᱲ ᱥᱟᱢᱟᱝ ᱨᱮ ᱢᱤᱫᱴᱟᱝ ᱵᱷᱟᱥᱚᱱ ᱠᱤᱱ ᱮᱢ ᱠᱮᱜᱼᱟ, ᱡᱮ ᱞᱤᱯᱤ ᱡᱩᱫᱤ ᱜᱩᱡᱩᱜᱼᱟ, ᱵᱷᱟᱥᱟ ᱜᱩᱡᱩᱜᱼᱟ᱾ ᱱᱚᱜᱼᱚ ᱱᱚᱝᱠᱟᱱ ᱠᱟᱛᱷᱟ᱾ ᱱᱚᱣᱟ ᱫᱚ ᱵᱷᱟᱥᱟ ᱪᱮᱛᱟᱱ ᱨᱮ ᱵᱟᱹᱠᱤᱱ ᱢᱮᱱ ᱫᱟᱲᱮᱭᱟᱫᱟ᱾ ᱜᱚᱴᱟ ᱜᱮ ᱚᱞ ᱯᱟᱲᱦᱟᱣ ᱦᱩᱭᱩᱜᱼᱟ, ᱡᱚᱛᱚᱣᱟᱜ ᱦᱩᱭᱩᱜᱼᱟ, ᱡᱮ ᱵᱷᱟᱥᱟ ᱛᱮᱦᱮᱧ ᱫᱮᱞᱟ ᱵᱚᱱ ᱳᱰᱤᱥᱟ ᱨᱮ ᱱᱟᱨᱟᱭᱚᱱ ᱜᱚᱢᱠᱮ ᱛᱤᱠᱤᱱ ᱠᱤᱱ ᱢᱮᱱ ᱟᱠᱟᱫ ᱞᱮᱠᱟ, ᱟᱠᱚ ᱛᱟᱨᱚᱥᱠᱚᱬᱟ ᱡᱟᱦᱟᱸ ᱛᱟᱠᱚ ᱦᱚᱞᱟ ᱡᱚ ᱦᱩᱭᱱᱟ ᱜᱩᱨᱩ ᱠᱩᱱᱟᱹᱢᱤ ᱵᱟᱝ ᱜᱚᱢᱠᱮ ᱛᱤᱠᱤᱱᱟᱜ ᱡᱟᱱᱟᱢ ᱢᱟᱦᱟ ᱨᱮ, ᱚᱸᱰᱮ ᱠᱤᱱ ᱢᱮᱱ ᱥᱚᱫᱚᱨ ᱟᱠᱟᱫᱼᱟ, ᱡᱩᱫᱤ ᱟᱵᱚ ᱡᱷᱟᱲᱠᱷᱚᱸᱰ ᱫᱤᱥᱚᱢ ᱨᱮ 345 ᱫᱷᱟᱨᱟ ᱦᱤᱥᱟᱹᱵ ᱛᱮ ᱥᱟᱱᱛᱟᱲᱤ ᱵᱷᱟᱥᱟ ᱯᱨᱚᱛᱷᱚᱢ ᱨᱟᱡᱽ ᱵᱷᱟᱥᱟ ᱵᱟᱭ ᱦᱩᱭᱩᱜᱼᱟ, ᱮᱱᱠᱷᱟᱱ ᱫᱚ ᱪᱮᱫ ᱦᱚᱸ ᱵᱟᱝ᱾ ᱚᱱᱟ ᱥᱟᱶᱛᱮ ᱟᱵᱚ ᱯᱨᱚᱛᱮᱠ ᱨᱟᱡᱽᱡᱚ ᱨᱮ 347 ᱫᱷᱟᱨᱟ ᱚᱱᱩᱥᱟᱨᱮ ᱟᱵᱚᱣᱟᱜ ᱨᱟᱡᱽ ᱨᱮ ᱫᱤᱛᱤᱭᱚ ᱵᱷᱟᱥᱟ ᱨᱩᱯ ᱛᱮ ᱵᱷᱟᱥᱟ ᱟᱸᱜᱚᱪᱚᱜ ᱫᱚᱨᱠᱟᱨ᱾ ᱩᱱᱠᱤᱱ ᱢᱟ ᱩᱲᱤᱥᱥᱟ ᱨᱮᱱ ᱢᱩᱠᱷᱭᱚᱢᱚᱱᱛᱨᱤ ᱠᱟᱱᱟ ᱠᱤᱱ, ᱥᱟᱱᱛᱟᱲ ᱠᱟᱱᱟ ᱠᱤᱱ, ᱥᱟᱱᱛᱟᱲ ᱟᱲᱟᱝ ᱛᱮᱠᱤᱱ ᱨᱚᱲ ᱠᱟᱱᱟ᱾ ᱩᱱᱠᱤᱱ ᱠᱤᱱ ᱢᱮᱱ ᱫᱟᱲᱮᱭᱟᱜᱼᱟ, ᱫᱮᱞᱟ ᱵᱚᱱ ᱛᱮᱦᱮᱧ ᱤᱧ ᱢᱩᱠᱷᱭᱚᱢᱚᱱᱛᱨᱤ ᱟᱠᱟᱱᱟ, ᱥᱟᱱᱛᱟᱲᱤ ᱵᱷᱟᱥᱟ ᱫᱤᱛᱤᱭᱚ ᱨᱟᱡᱽ ᱵᱷᱟᱥᱟ ᱦᱤᱥᱟᱹᱵ ᱛᱮ ᱤᱧ ᱟᱸᱜᱚᱪ ᱦᱚᱪᱚ ᱠᱚᱣᱟᱹᱧ, ᱟᱨ ᱱᱚᱣᱟ ᱵᱚ ᱢᱟᱱᱚᱛ ᱦᱚᱪᱚ ᱠᱟᱛᱮ ᱟᱵᱚ ᱨᱟᱡᱽ ᱨᱮ ᱩᱨᱫᱩ ᱠᱚᱣᱟᱜ ᱡᱮᱢᱛᱤ ᱮᱠᱟᱰᱮᱢᱤ ᱢᱮᱱᱟᱜᱼᱟ, ᱚᱱᱠᱟ ᱜᱮ ᱟᱵᱚ ᱱᱚᱰᱮ ᱮᱠᱟᱰᱮᱢᱤ ᱵᱮᱱᱟᱣ ᱦᱚᱪᱚ ᱠᱚᱣᱟ᱾ ᱱᱚᱣᱟ ᱢᱟᱛᱚ ᱵᱟᱹᱠᱤᱱ ᱢᱮᱱ ᱠᱟᱫᱟ᱾ ᱢᱮᱱ ᱠᱮᱭᱟ ᱠᱤᱱ ᱞᱤᱯᱤ ᱜᱩᱡᱩᱜ ᱠᱷᱟᱱ ᱫᱚ ᱦᱟᱸᱜ ᱵᱷᱟᱥᱟ ᱜᱩᱡᱩᱜ᱾ ᱟᱫᱚ ᱱᱚᱜᱼᱚ ᱱᱚᱝᱠᱟᱱ ᱠᱟᱛᱷᱟ, ᱟᱫᱚ ᱚᱱᱟᱜᱮ ᱤᱧ ᱯᱟᱲᱦᱟᱣ ᱠᱮᱫ ᱛᱤᱧ, ᱟᱸᱡᱚᱢ ᱠᱮᱫ ᱛᱤᱧ, ᱵᱷᱟᱥᱟ ᱪᱮᱫ ᱞᱮᱠᱟᱛᱮ ᱵᱚ ᱵᱟᱧᱪᱟᱣᱟ, ᱵᱷᱟᱥᱟ ᱪᱮᱫ ᱞᱮᱠᱟᱛᱮ ᱥᱛᱷᱟᱯᱤᱛᱚᱜᱼᱟ, ᱟᱨ ᱥᱚᱨᱠᱟᱨ ᱴᱷᱮᱱ ᱠᱷᱚᱱᱟᱜ ᱢᱟᱱᱚᱛ ᱪᱮᱫ ᱞᱮᱠᱟᱛᱮ ᱵᱚ ᱧᱟᱢᱟ, ᱚᱱᱟ ᱫᱚ ᱵᱟᱹᱠᱤᱱ ᱨᱚᱲ ᱞᱟᱹᱜᱤᱫ᱾ ᱨᱚᱲ ᱠᱮᱭᱟ ᱠᱤᱱ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱟᱦᱟᱸ ᱨᱮᱠᱚ ᱛᱚᱯᱟ ᱟᱠᱟᱫ ᱠᱤᱱᱟ 50 ᱠᱳᱴᱤ ᱨᱮᱭᱟᱜ ᱢᱤᱫᱴᱟᱝ ᱢᱟᱨᱟᱝ ᱚᱠᱚᱡ ᱚᱲᱟᱜ ᱠᱚ ᱪᱮᱫ ᱠᱚᱠᱤᱱ ᱵᱮᱱᱟᱣᱟ᱾ ᱚᱱᱮ ᱚᱱᱠᱟ ᱟᱹᱰᱤᱜᱟᱱ ᱡᱤᱱᱤᱥ ᱚᱸᱰᱮ ᱠᱤᱱ ᱢᱮᱱ ᱵᱟᱲᱟ ᱦᱚᱴᱚ ᱟᱠᱟᱫ, ᱞᱟᱭᱵᱨᱮᱨᱤ ᱵᱮᱱᱟᱣᱟ, ᱴᱷᱤᱠ ᱜᱮᱭᱟ, ᱚᱱᱟ ᱠᱚᱫᱚ ᱵᱮᱱᱟᱣ ᱞᱮᱠᱷᱟᱱ ᱟᱹᱰᱤ ᱱᱟᱯᱟᱭ ᱠᱟᱛᱷᱟ ᱠᱟᱱ ᱜᱮᱭᱟ᱾ ᱠᱤᱱᱛᱩ ᱢᱩᱲᱚ ᱡᱤᱱᱤᱥ ᱫᱚ ᱵᱟᱹᱠᱤᱱ ᱢᱮᱱ ᱫᱟᱲᱮᱭᱟᱫᱟ ᱡᱮ ᱟᱵᱚ ᱦᱚᱸ ᱩᱲᱤᱥᱥᱟ ᱨᱮ ᱫᱤᱛᱤᱭᱚ ᱨᱟᱡᱽ ᱵᱷᱟᱥᱟ ᱵᱚ ᱵᱮᱱᱟᱣ ᱦᱚᱪᱚᱭᱟ, ᱤᱧ ᱛᱟᱦᱮᱱ ᱵᱤᱨᱚᱲ ᱨᱮ᱾ ᱱᱚᱣᱟ ᱠᱤᱱ ᱢᱮᱱ ᱞᱮᱠᱷᱟᱱ ᱟᱹᱰᱤ ᱜᱟᱱ ᱜᱟᱱ ᱠᱚᱜᱼᱟ ᱦᱩᱱᱟᱹᱝ, ᱛᱮᱦᱮᱧ ᱟᱵᱚᱣᱟᱜ ᱞᱤᱯᱤ ᱦᱚᱸ ᱵᱟᱧᱪᱟᱣ ᱠᱟᱛᱮ ᱛᱟᱦᱮᱸ ᱠᱚᱜᱼᱟ᱾ ᱟᱫᱚ ᱱᱚᱜᱼᱚ ᱱᱚᱝᱠᱟᱱ ᱵᱷᱟᱥᱚᱱ ᱡᱚ ᱟᱸᱡᱚᱢ ᱠᱟᱛᱮ ᱤᱧ ᱢᱮᱱ ᱠᱮᱜᱼᱟ, ᱡᱮ ᱱᱚᱰᱮᱧ ᱞᱟᱹᱭᱮᱜᱼᱟ ᱛᱟᱵᱚ, ᱱᱚᱜᱼᱚ ᱱᱚᱝᱠᱟ ᱜᱮ ᱴᱷᱤᱠ ᱠᱤᱱ ᱵᱷᱟᱥᱚᱱ ᱟᱠᱟᱫᱼᱟ, ᱱᱚᱜᱼᱚ ᱱᱚᱝᱠᱟ ᱜᱮ ᱚᱞ ᱦᱚᱸ ᱚᱞ᱾ ᱚᱱᱟ ᱥᱟᱶᱛᱮ ᱫᱷᱚᱨᱚᱢ ᱠᱟᱛᱷᱟ, ᱜᱩᱨᱩ ᱜᱚᱢᱠᱮ ᱛᱤᱠᱤᱱ ᱡᱟᱦᱟᱸ ᱠᱤᱱ ᱚᱞ ᱟᱠᱟᱫ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱚᱞ ᱢᱮᱱᱟᱜ ᱛᱟᱢᱟ, ᱟᱢ ᱦᱚᱸ ᱢᱮᱱᱟᱢ, ᱵᱷᱟᱥᱟ ᱛᱟᱵᱚ ᱡᱟᱦᱟᱸ ᱢᱮᱱᱟᱜᱼᱟ, ᱚᱱᱟ ᱦᱚᱸᱵᱚ ᱢᱮᱱᱮᱫ ᱠᱷᱟᱱ ᱟᱢ ᱦᱚᱸ ᱢᱮᱱᱟᱢ᱾ ᱡᱩᱫᱤ ᱱᱚᱣᱟ ᱡᱤᱱᱤᱥ ᱠᱚ ᱡᱚᱛᱚ ᱟᱫᱚᱜᱼᱟ, ᱮᱱᱠᱷᱟᱱ ᱫᱚ ᱟᱵᱚ ᱥᱚᱢᱟᱡᱽ ᱦᱚᱸ ᱯᱩᱨᱟᱹ ᱟᱫ ᱩᱛᱟᱹᱨᱚᱜᱼᱟ᱾ ᱫᱷᱚᱨᱚᱢ ᱦᱚᱸ ᱛᱟᱢ ᱵᱟᱭ ᱛᱟᱦᱮᱱ, ᱵᱷᱟᱥᱟ ᱦᱚᱸ ᱛᱟᱢ ᱵᱟᱭ ᱛᱟᱦᱮᱱ, ᱵᱟᱝ ᱨᱤᱛᱤ ᱦᱚᱸ ᱛᱟᱢ ᱵᱟᱭ ᱛᱟᱦᱮᱱ, ᱮᱱᱠᱷᱟᱱ ᱟᱵᱚ ᱡᱚᱛᱚ ᱵᱚ ᱟᱫ᱾ ᱱᱚᱣᱟ ᱫᱚ ᱜᱩᱨᱩ ᱜᱚᱢᱠᱮ ᱛᱤᱠᱤᱱ ᱦᱚᱸᱠᱤᱱ ᱢᱮᱱ ᱦᱚᱴᱚᱣᱟᱜ᱾ ᱟᱪᱪᱷᱟ, ᱜᱩᱨᱩ ᱜᱚᱢᱠᱮ ᱛᱤᱠᱤᱱᱟᱜ ᱡᱟᱦᱟᱸ ᱩᱠᱛᱤ, ᱱᱚᱣᱟ ᱢᱮᱱ, ᱛᱮᱦᱮᱧ ᱫᱚ ᱢᱩᱠᱷᱭᱚᱢᱚᱱᱛᱨᱤ ᱢᱮᱱ ᱠᱮᱭᱟ ᱦᱩᱱᱟᱹᱝ, ᱵᱷᱟᱥᱟ ᱦᱚᱸᱵᱚ ᱵᱟᱧᱪᱟᱣᱟ, ᱨᱤᱛᱤ ᱦᱚᱸᱵᱚ ᱵᱟᱧᱪᱟᱣᱟ, ᱟᱨ ᱡᱟᱦᱟᱸ ᱱᱤᱛᱚᱜ ᱛᱟᱵᱚ ᱢᱮᱱᱟᱜᱼᱟ ᱫᱷᱚᱨᱚᱢ, ᱫᱷᱚᱨᱚᱢ ᱦᱚᱸᱵᱚ ᱵᱟᱧᱪᱟᱣᱟ᱾ ᱡᱚᱛᱚᱣᱟᱜ ᱤᱧ ᱛᱟᱦᱮᱱ ᱪᱤᱨᱚ ᱨᱤᱧ ᱵᱟᱧᱪᱟᱣ ᱦᱚᱴᱚ ᱠᱟᱜ ᱛᱟᱵᱚ, ᱱᱚᱣᱟ ᱢᱟᱛᱚ ᱵᱟᱹᱠᱤᱱ ᱢᱮᱱ ᱞᱮᱫ ᱜᱮᱭᱟ᱾ ᱟᱫᱚ ᱱᱤᱛᱚᱜ ᱡᱟᱦᱟᱸ ᱟᱹᱰᱤ ᱜᱷᱟᱹᱲᱤᱡ ᱠᱟᱛᱮ ᱠᱤᱱ ᱢᱮᱱ ᱠᱮᱭᱟ, ᱟᱹᱰᱤ ᱞᱚᱢᱵᱟ ᱱᱟᱯᱟᱭ ᱜᱮᱠᱤᱱ ᱞᱟᱹᱭ ᱥᱚᱫᱚᱨ ᱟᱠᱟᱫ ᱵᱚᱱᱟ ᱱᱟᱨᱟᱭᱚᱱ ᱜᱚᱢᱠᱮ ᱛᱟᱹᱠᱤᱱ, ᱡᱮ ᱱᱩᱠᱩ ᱨᱟᱡᱽᱱᱮᱛᱟ ᱵᱟᱝ ᱜᱟᱶᱛᱟ ᱠᱚ ᱱᱤᱛᱚᱜ ᱫᱚ ᱟᱠᱚ ᱫᱚ ᱜᱩᱨᱩ ᱜᱚᱢᱠᱮ ᱛᱤᱠᱤᱱᱟᱜ ᱢᱩᱴᱷᱟᱹᱱ ᱥᱟᱵ ᱠᱟᱛᱮ ᱱᱚᱣᱟ ᱧᱩᱛᱩᱢ ᱛᱮ ᱱᱤᱛᱚᱜ ᱨᱟᱡᱽᱱᱤᱛᱤ ᱠᱚ ᱟᱨᱟᱢᱵᱚ ᱟᱠᱟᱫᱟ᱾ ᱱᱚᱣᱟ ᱫᱚ ᱨᱟᱡᱽᱱᱤᱛᱤ ᱠᱟᱱ ᱜᱮᱭᱟ᱾ ᱱᱚᱝᱠᱟ ᱵᱚ ᱢᱮᱱᱟ, ᱵᱷᱳᱴ ᱵᱚ ᱟᱹᱜᱩᱭᱟ, ᱠᱚᱨᱟᱣ ᱟᱯᱮᱭᱟᱞᱮ, ᱦᱟᱱᱟ ᱦᱟᱱᱠᱟ ᱟᱯᱮᱭᱟ, ᱱᱟᱝᱠᱟ ᱟᱯᱮᱭᱟᱞᱮ, ᱟᱵᱚᱨᱮᱱ ᱥᱚᱢᱟᱡᱽ ᱦᱚᱲ ᱫᱚ ᱵᱟᱠᱚ ᱵᱩᱡᱷᱟᱹᱣ ᱫᱟᱲᱮᱭᱟᱜᱼᱟ, ᱱᱚᱜᱼᱚ ᱱᱚᱝᱠᱟ ᱛᱮᱜᱮ ᱵᱚ ᱮᱲᱮ ᱦᱚᱪᱚᱜᱼᱟ᱾ ᱡᱟᱦᱟᱸᱭ ᱮᱲᱮ ᱢᱮᱭᱟ ᱩᱱᱤ ᱫᱚᱢ ᱯᱟᱹᱛᱭᱟᱹᱣᱟᱭᱟ, ᱥᱟᱹᱨᱤ ᱠᱟᱛᱷᱟ ᱡᱟᱦᱟᱸᱭ ᱢᱮᱱᱟ ᱚᱱᱟ ᱫᱚ ᱵᱟᱢ ᱯᱟᱹᱛᱭᱟᱹᱣᱟᱭᱟ᱾ ᱟᱫᱚ ᱱᱚᱣᱟ ᱦᱚᱸ ᱢᱤᱫᱴᱟᱝ ᱟᱹᱰᱤ ᱢᱟᱨᱟᱝ ᱥᱚᱲᱚᱡᱚᱱᱛᱨᱚ ᱠᱟᱛᱷᱟ ᱞᱮᱠᱟ ᱠᱟᱛᱷᱟ ᱠᱟᱱ ᱜᱮᱭᱟ, ᱡᱮ ᱱᱤᱛᱚᱜ ᱫᱚ ᱜᱚᱢᱠᱮ ᱛᱤᱠᱤᱱ ᱦᱚᱛᱮ ᱛᱮᱦᱚᱸ ᱨᱟᱡᱽᱱᱤᱛᱤ ᱠᱚ ᱪᱟᱹᱞᱩ ᱠᱮᱫᱟ᱾ ᱟᱨ ᱡᱩᱫᱤ ᱵᱚ ᱢᱮᱱ, ᱜᱚᱢᱠᱮ ᱛᱤᱠᱤᱱ ᱠᱤᱱ ᱢᱮᱱ ᱦᱚᱴᱚ ᱞᱮᱫ ᱛᱟᱦᱮᱸᱫ, ᱱᱚᱱ ᱯᱚᱞᱤᱴᱤᱠᱟᱞ, ᱟᱵᱚ ᱫᱚ ᱵᱟᱵᱚ ᱨᱟᱡᱽᱱᱤᱛᱤᱭᱟ᱾ ᱟᱪᱪᱷᱟ, ᱱᱤᱛᱚᱜ ᱢᱟ ᱜᱚᱴᱟ ᱜᱮ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱵᱟᱝ 100 ᱥᱮᱨᱢᱟ ᱚᱞᱪᱤᱠᱤ ᱢᱤᱥᱚᱱ ᱨᱮ ᱟᱵᱚᱣᱟᱜ ᱱᱮᱛᱟ ᱠᱚᱜᱮ ᱵᱚ ᱦᱚᱦᱚ ᱟᱹᱜᱩᱭᱮᱫ ᱠᱚᱣᱟ᱾ ᱚᱠᱟ ᱨᱮᱫᱚ ᱨᱟᱥᱴᱨᱚᱯᱚᱛᱤᱢ ᱟᱹᱜᱩᱭᱮ ᱠᱟᱱᱟ, ᱚᱠᱟ ᱨᱮᱫᱚ ᱢᱩᱠᱷᱭᱚᱢᱚᱱᱛᱨᱤ, ᱚᱠᱟ ᱨᱮᱫᱚ ᱜᱚᱵᱷᱚᱨᱱᱚᱨ, ᱤᱛᱭᱟᱫᱤ ᱤᱛᱭᱟᱫᱤ ᱡᱟᱦᱟᱸ ᱜᱮ ᱢᱮᱱᱟᱜ ᱠᱚᱣᱟ ᱨᱟᱡᱽᱱᱤᱛᱤ ᱵᱟᱞᱟ, ᱩᱱᱠᱩ ᱵᱚ ᱟᱹᱜᱩᱭᱮᱫ ᱠᱚᱣᱟ᱾ ᱩᱱᱠᱩ ᱪᱮᱫᱟᱜ ᱵᱚ ᱟᱹᱜᱩ ᱠᱚᱣᱟ? ᱩᱱᱠᱩ ᱢᱟ ᱨᱟᱡᱽᱱᱤᱛᱤ ᱦᱚᱲ ᱠᱟᱱᱟ ᱠᱚ, ᱱᱩᱭ ᱢᱟ ᱜᱚᱢᱠᱮ ᱢᱟᱭ ᱢᱮᱱ ᱟᱠᱟᱫ, ᱟᱵᱚ ᱫᱚ ᱵᱟᱵᱚ ᱨᱟᱡᱽᱱᱤᱛᱤᱭᱟ᱾ ᱨᱟᱡᱽᱱᱤᱛᱤ ᱦᱚᱲ ᱟᱹᱜᱩ ᱠᱟᱛᱮ ᱢᱮᱱᱠᱷᱟᱱ ᱟᱵᱚ ᱢᱟ ᱡᱚᱛᱚ ᱜᱮᱵᱚ ᱨᱟᱡᱽᱱᱤᱛᱤᱭᱮᱫᱼᱟ᱾ ᱛᱟᱦᱚᱞᱮ ᱜᱩᱨᱩ ᱜᱚᱢᱠᱮ ᱛᱟᱹᱠᱤᱱᱟᱜ ᱚᱱᱟ ᱨᱚᱲ ᱫᱚ ᱪᱮᱫᱟᱜ ᱵᱚ ᱞᱟᱹᱭ ᱵᱟᱲᱟᱭᱮᱫᱼᱟ? ᱵᱟᱝᱟ, ᱟᱵᱚ ᱫᱚ ᱥᱮᱫᱟᱭ ᱠᱷᱚᱱᱟᱜ ᱵᱤᱱᱟᱹ ᱨᱟᱡᱽᱱᱤᱛᱤ ᱵᱟᱞᱟ ᱠᱟᱱᱟ ᱵᱚ, ᱛᱟᱦᱚᱞᱮ ᱨᱟᱡᱽᱱᱤᱛᱤᱭᱮᱫᱼᱟ ᱵᱚ ᱪᱮᱫᱟᱜ? ᱮᱱᱠᱷᱟᱱ ᱱᱚᱰᱮ ᱵᱟᱰᱟᱭᱚᱜ, ᱢᱮᱱᱟᱵᱚ ᱢᱤᱫᱴᱟᱝ, ᱠᱟᱹᱢᱤᱭᱟᱵᱚ ᱢᱤᱫᱴᱟᱝ᱾ ᱡᱟᱦᱟᱸ ᱜᱟᱶᱛᱟ ᱨᱮᱱ ᱠᱚ ᱦᱩᱭᱩᱜ, ᱟᱵᱚ ᱫᱚ ᱢᱮᱱᱮᱫᱼᱟ ᱵᱚ ᱱᱚᱱ ᱯᱚᱞᱤᱴᱤᱠᱟᱞ, ᱛᱟᱦᱞᱮ ᱟᱵᱚ ᱫᱚᱵᱚ ᱨᱟᱡᱽᱱᱤᱛᱤ ᱨᱮᱜᱮ ᱵᱚ ᱵᱟᱹᱭᱟ᱾ ᱱᱚᱜᱼᱚ ᱱᱚᱝᱠᱟ ᱛᱮᱦᱮᱧ ᱩᱲᱤᱥᱥᱟ ᱨᱤᱱᱤᱡ ᱢᱩᱠᱷᱭᱚᱢᱚᱱᱛᱨᱤ ᱜᱚᱢᱠᱮ ᱛᱟᱹᱠᱤᱱ ᱦᱚᱸᱠᱤᱱ ᱢᱮᱱ ᱟᱠᱟᱫ, ᱜᱩᱨᱩ ᱜᱚᱢᱠᱮ ᱛᱟᱹᱠᱤᱱᱟᱜ ᱫᱚ ᱡᱚᱛᱚᱣᱟᱜ ᱜᱮ ᱠᱚᱨᱟᱣ ᱟᱵᱚ, ᱟᱨ ᱴᱟᱠᱟ ᱠᱚᱠᱤᱱ ᱥᱟᱝᱥᱚᱱ ᱟᱠᱟᱫ, ᱚᱱᱟ ᱫᱚ ᱟᱹᱰᱤ ᱥᱟᱨᱦᱟᱣ ᱡᱤᱱᱤᱥ ᱠᱟᱱ ᱜᱮᱭᱟ, ᱠᱚᱨᱟᱣ ᱫᱚᱨᱠᱟᱨ ᱠᱟᱱ ᱜᱮᱭᱟ, ᱡᱮᱦᱮᱛᱩ ᱩᱱᱠᱤᱱ ᱦᱚᱸ ᱵᱚᱸᱜᱟ ᱞᱮᱠᱟᱱ ᱦᱚᱲ ᱠᱤᱱ ᱚᱯᱮᱞ ᱞᱮᱱᱟ, ᱢᱤᱫᱴᱟᱝ ᱞᱤᱯᱤ ᱠᱤᱱ ᱚᱰᱚᱠ ᱦᱚᱴᱚ ᱟᱠᱟᱫᱼᱟ, ᱟᱨ ᱚᱱᱟ ᱞᱤᱯᱤ ᱛᱮᱦᱮᱧ ᱟᱵᱚᱣᱟᱜ ᱥᱚᱢᱟᱡᱽ ᱨᱮ ᱟᱹᱰᱤᱜᱟᱱ ᱠᱟᱹᱢᱤ ᱨᱮᱜᱮ ᱞᱟᱜᱟᱜᱼᱟ, ᱚᱱᱟ ᱫᱚ ᱴᱷᱤᱠ ᱠᱟᱛᱷᱟ ᱠᱟᱱᱟ᱾ ᱞᱮᱠᱤᱱ ᱟᱵᱚ ᱡᱩᱫᱤ ᱵᱷᱟᱥᱟ ᱵᱟᱭ ᱵᱟᱧᱪᱟᱣᱟ, ᱫᱷᱚᱨᱚᱢ ᱵᱟᱭ ᱵᱟᱧᱪᱟᱣᱟ, ᱢᱟᱨᱟᱝ ᱵᱩᱨᱩ ᱵᱟᱭ ᱣᱟᱯᱚᱥᱚᱜᱼᱟ, ᱮᱱᱠᱷᱟᱱ ᱫᱚ ᱪᱤᱠᱤ ᱥᱩᱢᱩᱝ ᱛᱮᱫᱚ ᱪᱮᱫ ᱦᱚᱸ ᱞᱟᱵᱷ ᱫᱚ ᱵᱟᱝ᱾ ᱟᱨ ᱛᱮᱦᱮᱧ ᱟᱵᱚ ᱢᱮᱱᱮᱜᱼᱟ, ᱵᱟᱞᱮ ᱨᱟᱡᱽᱱᱤᱛᱤᱭᱟ, ᱟᱞᱮ ᱫᱚ ᱱᱚᱱ ᱯᱚᱞᱤᱴᱤᱠᱟᱞ ᱯᱟᱨᱴᱤ᱾ ᱱᱤᱛᱚᱜ ᱫᱚ ᱨᱟᱡᱽᱱᱤᱛᱤ ᱛᱮᱜᱮ ᱡᱚᱛᱚ ᱡᱤᱱᱤᱥ ᱠᱟᱱᱟ᱾ ᱨᱟᱡᱽᱱᱤᱛᱤ ᱦᱚᱲ ᱥᱟᱞᱟᱜ ᱢᱮᱥᱟ ᱛᱮᱜᱮ ᱦᱩᱭᱩᱜᱼᱟ, ᱟᱢ ᱦᱚᱸ ᱨᱟᱡᱽᱱᱤᱛᱤ ᱛᱮᱜᱮ ᱦᱩᱭᱟᱢᱟ, ᱛᱚᱵᱮ ᱮᱱᱟᱝ ᱜᱮ ᱫᱩᱱᱤᱭᱟᱹ ᱨᱮᱭᱟᱜ ᱡᱤᱣᱤ ᱫᱚ ᱧᱟᱢ ᱫᱟᱲᱮᱭᱟᱜᱼᱟ᱾ ᱟᱫᱚ ᱱᱚᱜᱼᱚ ᱱᱚᱝᱠᱟ ᱱᱤᱛᱚᱜ ᱟᱵᱚ ᱥᱚᱢᱟᱡᱽ ᱨᱮᱱ ᱟᱵᱚᱨᱮᱱ ᱱᱮᱛᱟ ᱠᱚᱜᱮ ᱟᱵᱚᱣᱟᱜ ᱡᱤᱱᱤᱥ ᱦᱟᱱᱛᱮ ᱱᱟᱛᱮ ᱨᱮᱜᱮ ᱢᱮᱱᱟᱜ ᱟᱠᱟᱫᱟ᱾ ᱟᱵᱚᱨᱮᱱ ᱦᱚᱲ ᱢᱟ ᱵᱟᱵᱚ ᱵᱟᱲᱟᱭ ᱫᱟᱲᱮᱭᱟᱜ ᱠᱟᱱᱟ, ᱡᱟᱦᱟᱸ ᱯᱷᱚᱞᱚ ᱨᱮᱜᱮ ᱟᱵᱚ ᱫᱚᱠᱚ ᱮᱲᱮ ᱦᱚᱨ ᱨᱮᱜᱮ ᱠᱚ ᱫᱚᱦᱚ ᱟᱠᱟᱫ᱾ ᱟᱫᱚ ᱛᱮᱦᱮᱧ ᱢᱩᱠᱷᱭᱚᱢᱚᱱᱛᱨᱤ ᱛᱤᱠᱤᱱᱟᱜ ᱱᱚᱝᱠᱟ ᱵᱷᱟᱥᱚᱱ ᱠᱟᱛᱷᱟ ᱢᱤᱫ ᱵᱟᱨ ᱯᱚᱫᱤᱧ ᱯᱟᱲᱦᱟᱣ ᱞᱮᱫ ᱛᱤᱧ ᱞᱟᱹᱭᱟᱫ ᱵᱚᱱᱟ᱾ ᱟᱫᱚ ᱚᱱᱟ ᱠᱚᱜᱮᱧ ᱨᱮᱰ ᱵᱷᱮᱨᱤᱭᱟ ᱠᱚᱜᱮ ᱯᱟᱱᱛᱮ ᱧᱟᱢ ᱞᱮᱫᱼᱟ ᱛᱟᱵᱚᱱ᱾ ᱟᱨ ᱡᱟᱦᱟᱸ ᱞᱟᱥᱴ ᱤᱧ ᱢᱮᱱᱟ, ᱛᱟᱨᱚᱥ ᱠᱚᱬᱟ ᱨᱮ ᱡᱟᱦᱟᱸ ᱱᱚᱜᱼᱚᱭ ᱜᱩᱨᱩ ᱜᱚᱢᱠᱮ ᱛᱤᱠᱤᱱᱟᱜ ᱠᱚ ᱡᱟᱱᱟᱢ ᱢᱟᱦᱟ ᱠᱚ ᱯᱟᱞᱚᱱ ᱠᱮᱜᱼᱟ, ᱟᱫᱚ ᱱᱟᱨᱟᱭᱚᱱ ᱢᱩᱨᱢᱩ ᱜᱚᱢᱠᱮ ᱛᱤᱠᱤᱱᱟᱜ ᱦᱚᱸ ᱚᱞ ᱟᱠᱟᱱᱟ ᱧᱩᱛᱩᱢ, ᱟᱹᱵᱤᱱᱟᱜ ᱱᱩᱠᱤᱱ ᱜᱮ ᱵᱟᱝ ᱫᱚ ᱱᱚᱣᱟ ᱨᱮᱦᱚᱸ ᱟᱹᱰᱤ ᱪᱮᱦᱨᱟ ᱠᱤᱱ ᱚᱞ ᱟᱠᱟᱫᱼᱟ᱾ ᱚᱱᱟ ᱯᱨᱤᱱᱴ ᱨᱮ ᱡᱚᱛᱚ ᱠᱷᱚᱡᱟᱜ ᱱᱟᱨᱟᱭᱚᱱ ᱜᱚᱢᱠᱮ ᱛᱤᱠᱤᱱᱟᱜ ᱥᱴᱮᱴᱢᱮᱱᱴ ᱡᱟᱦᱟᱸ ᱥᱟᱨᱚᱥ ᱠᱚᱬᱟ ᱨᱮᱭᱟᱜ ᱥᱚᱢᱟᱡᱽ ᱠᱚᱨᱮ ᱚᱞ ᱟᱠᱟᱱᱟ, ᱯᱨᱚᱜᱚᱛᱤ ᱠᱚᱨᱮ ᱚᱰᱚᱠ ᱟᱠᱟᱱᱟ, ᱟᱹᱰᱤ ᱜᱟᱱ ᱯᱮᱯᱟᱨ ᱚᱰᱚᱠ ᱟᱠᱟᱱᱟ᱾ ᱡᱟᱦᱟᱸ ᱛᱤᱱᱟᱹᱜ ᱢᱤᱰᱤᱭᱟ ᱯᱮᱯᱟᱨ ᱢᱤᱰᱤᱭᱟ ᱧᱮᱞ ᱟᱠᱟᱫ ᱞᱤᱧ ᱛᱮᱦᱮᱧ, ᱩᱲᱤᱥᱥᱟ ᱵᱷᱩᱵᱽᱱᱮᱥᱚᱨ ᱨᱮᱭᱟᱜ ᱦᱚᱸᱞᱤᱧ ᱧᱮᱞ ᱟᱠᱟᱫᱼᱟ, ᱵᱟᱦᱨᱮ ᱠᱚᱨᱮᱱᱟᱜ ᱦᱚᱸ ᱯᱨᱤᱱᱴ ᱞᱤᱧ ᱧᱮᱞ ᱟᱠᱟᱫᱼᱟ᱾ ᱨᱟᱭᱨᱚᱝᱯᱩᱨ ᱡᱟᱦᱟᱸ ᱢᱩᱠᱷᱭᱚᱢᱚᱱᱛᱨᱤ ᱠᱚ ᱢᱮᱱ ᱟᱠᱟᱫᱼᱟ, ᱚᱱᱟ ᱨᱮᱭᱟᱜ ᱦᱚᱸ ᱞᱤᱧ ᱯᱟᱲᱦᱟᱣ ᱟᱠᱟᱫᱼᱟ᱾ ᱡᱚᱛᱚ ᱠᱷᱚᱱᱟᱜ ᱴᱚᱯ ᱯᱨᱤᱱᱴ ᱟᱨ ᱚᱞ, ᱚᱱᱟ ᱫᱚ ᱥᱟᱨᱚᱥᱠᱚᱬᱟ ᱨᱮᱭᱟᱜ ᱱᱟᱯᱟᱭ ᱚᱞ᱾ ᱮᱠᱵᱟᱨ ᱠᱚᱢ ᱚᱞ ᱟᱠᱟᱱ ᱨᱮᱦᱚᱸ ᱯᱨᱟᱧᱡᱚᱞ ᱵᱷᱟᱵᱽ ᱨᱮ ᱟᱹᱰᱤ ᱱᱟᱯᱟᱭ ᱚᱞ ᱟᱠᱟᱱᱟ᱾ ᱜᱩᱨᱩ ᱜᱚᱢᱠᱮ ᱱᱚᱣᱟ ᱡᱟᱱᱟᱢ ᱢᱟᱦᱟ ᱢᱟᱱᱟᱣ ᱨᱮ ᱪᱮᱫ ᱦᱩᱭᱩᱜ ᱫᱚᱨᱠᱟᱨ, ᱚᱱᱟ ᱨᱮᱭᱟᱜ ᱩᱭᱦᱟᱹᱨ ᱵᱷᱟᱵᱽᱱᱟ ᱟᱵᱚ ᱡᱤᱣᱤᱫ ᱵᱚᱸᱜᱟ ᱛᱟᱹᱠᱤᱱ ᱡᱟᱦᱟᱸ ᱠᱤᱱ ᱢᱮᱱ ᱟᱠᱟᱫ, ᱦᱟᱨᱟᱱ ᱜᱚᱢᱠᱮ ᱛᱟᱹᱠᱤᱱ ᱚᱱᱠᱟ ᱜᱮ ᱚᱱᱟ ᱠᱤᱱ ᱢᱮᱱ ᱟᱠᱟᱫ ᱛᱮ ᱚᱱᱠᱟ ᱜᱮᱠᱚ ᱯᱨᱤᱱᱴ ᱟᱠᱟᱫ ᱛᱮ ᱚᱰᱚᱠ ᱟᱠᱟᱱᱟ᱾ ᱛᱮᱦᱮᱧ ᱚᱱᱟ ᱡᱤᱱᱤᱥ ᱳᱰᱤᱥᱟ ᱨᱮᱱ ᱢᱟ ᱡᱚᱛᱚ ᱜᱮ, ᱡᱩᱫᱤ ᱤᱝᱞᱤᱥ ᱠᱚᱛᱮ ᱚᱰᱚᱠ ᱟᱠᱟᱱ ᱠᱷᱟᱱ ᱥᱟᱨᱟ ᱵᱷᱟᱨᱚᱛ ᱨᱮᱱ ᱦᱚᱲ ᱠᱚ ᱯᱟᱲᱦᱟᱣ ᱫᱟᱲᱮᱭᱟᱜ ᱠᱟᱱᱟ ᱡᱮ ᱥᱟᱱᱛᱟᱲ ᱥᱚᱢᱟᱡᱽ ᱨᱮ ᱛᱮᱦᱮᱧ ᱪᱮᱫ ᱞᱮᱠᱟ ᱪᱮᱫ ᱡᱤᱱᱤᱥ ᱦᱩᱭᱩᱜ ᱠᱟᱱᱟ᱾ ᱟᱫᱚ ᱛᱮᱦᱮᱧ ᱱᱚᱣᱟ ᱡᱤᱱᱤᱥ ᱟᱹᱰᱤ ᱪᱮᱦᱨᱟ ᱫᱟᱞᱟᱱ ᱜᱚᱢᱠᱮ ᱛᱤᱠᱤᱱᱟᱜ ᱚᱱᱟ ᱡᱚ ᱥᱴᱮᱴᱢᱮᱱᱴ ᱡᱚᱛᱚ ᱠᱷᱚᱱᱟᱜ ᱟᱹᱰᱤ ᱴᱚᱯ ᱥᱴᱮᱴᱢᱮᱱᱴ ᱚᱰᱚᱠ ᱟᱠᱟᱱᱟ ᱛᱮᱦᱮᱧᱟᱜ ᱯᱮᱯᱟᱨ᱾ ᱱᱚᱣᱟ ᱢᱤᱫᱴᱟᱝ ᱛᱮᱞᱤᱧ ᱞᱟᱥᱴ ᱞᱤᱧ ᱢᱮᱱ ᱠᱮᱫᱟ᱾ ᱚᱸᱰᱮ ᱠᱷᱚᱱ ᱛᱮ ᱟᱵᱚ ᱛᱮᱦᱮᱧ ᱡᱟᱦᱟᱸ ᱵᱚ ᱦᱟᱨᱠᱮᱛᱚᱜ ᱠᱟᱱᱟ, ᱯᱨᱚᱪᱟᱨ ᱯᱨᱚᱥᱟᱨ ᱞᱟᱹᱜᱤᱫ ᱛᱮ ᱜᱚᱢᱠᱮ ᱛᱟᱹᱠᱤᱱ ᱚᱱᱟ ᱠᱷᱟᱹᱛᱤᱨ ᱛᱮ ᱥᱟᱛ ᱨᱟᱡᱽ ᱨᱮ ᱫᱟᱬᱟ ᱠᱟᱛᱮ ᱜᱚᱴᱟ ᱯᱚᱱᱚᱛ ᱯᱨᱚᱛᱤ ᱯᱚᱱᱚᱛ ᱢᱤᱴᱤᱝ ᱥᱤᱴᱤᱝ ᱠᱟᱛᱮ ᱜᱚᱴᱟ ᱠᱤᱱ ᱵᱩᱡᱷᱟᱹᱣ ᱦᱚᱴᱚ ᱟᱠᱟᱫ ᱵᱚᱱᱟ᱾ ᱚᱱᱟ ᱨᱮᱭᱟᱜ ᱛᱮᱦᱮᱧ ᱥᱤᱵᱤᱞ ᱥᱚᱲᱚᱢ ᱨᱟᱥᱟ ᱜᱚᱴᱟ ᱨᱟᱡᱽ ᱨᱮ ᱧᱩᱨ ᱟᱠᱟᱱᱟ᱾ ᱛᱮᱦᱮᱧ ᱫᱚ ᱱᱚᱣᱟ ᱪᱮᱛᱟᱱ ᱨᱮᱫᱚ ᱪᱮᱫ ᱠᱚ ᱢᱮᱱᱟ, ᱜᱟᱸᱰᱮ ᱫᱟᱨᱟᱢ ᱫᱚ ᱵᱟᱹᱱᱩᱜ ᱟᱱᱟ, ᱚᱠᱟ ᱨᱮᱦᱚᱸ ᱵᱟᱹᱱᱩᱜ ᱟᱱᱟ᱾ ᱠᱮᱵᱚᱞ ᱱᱤᱛᱚᱜ ᱟᱵᱚᱭᱤᱡ ᱢᱟᱨᱟᱝ ᱜᱚᱢᱠᱮ ᱢᱮᱱ ᱠᱮᱫ ᱞᱮᱠᱟ, ᱫᱮᱞᱟ ᱵᱚᱱ ᱠᱩᱨᱩᱢᱩᱴᱩ ᱵᱚ ᱪᱷᱩᱴᱟᱹᱣᱟ᱾ ᱵᱞᱚᱠ ᱥᱛᱚᱨ, ᱟᱹᱛᱩ ᱥᱛᱚᱨ ᱠᱷᱚᱱ ᱟᱨᱟᱢᱵᱷ ᱠᱟᱛᱮ ᱰᱤᱥᱴᱨᱤᱠᱴ ᱞᱮᱵᱮᱞ, ᱥᱴᱮᱴ ᱞᱮᱵᱮᱞ ᱫᱷᱟᱹᱵᱤᱡ ᱢᱤᱴᱤᱝ ᱥᱤᱴᱤᱝ ᱵᱚ ᱠᱚᱨᱟᱣᱟ᱾ ᱟᱨ ᱱᱤᱛᱚᱜ ᱦᱚᱲ ᱠᱚ ᱵᱩᱡᱷᱟᱹᱣ ᱧᱟᱢ ᱫᱟᱲᱮᱭᱟᱜ ᱠᱟᱱᱟ, ᱟᱨ ᱠᱟᱹᱴᱤᱡ ᱵᱚ ᱵᱩᱡᱷᱟᱹᱣ ᱦᱚᱪᱚ ᱞᱮᱠᱚ ᱠᱷᱟᱱ, ᱥᱟᱸᱜᱮ ᱡᱩᱢᱤᱫ ᱵᱮᱱᱟᱣ ᱞᱮᱱᱠᱷᱟᱱ ᱡᱚᱛᱚ ᱠᱤᱪᱷᱩ ᱵᱤᱢᱟᱨ ᱵᱚ ᱧᱟᱢ ᱫᱟᱲᱮᱭᱟᱜᱼᱟ᱾ ᱱᱤᱛᱚᱜ ᱫᱚ ᱜᱚᱴᱟ ᱯᱟᱲᱟ ᱨᱮᱱ ᱦᱚᱲ ᱠᱚ ᱵᱟᱲᱟᱭ ᱪᱟᱵᱟ ᱠᱮᱜᱼᱟ ᱡᱮ ᱚᱠᱚᱭ ᱫᱚ ᱴᱷᱤᱠ, ᱚᱠᱚᱭ ᱫᱚ ᱵᱷᱩᱞ᱾ ᱛᱮᱬᱩ ᱱᱚᱣᱟ ᱞᱟᱹᱜᱤᱫ ᱛᱮᱫᱚ ᱱᱤᱛᱚᱜ ᱫᱚ ᱚᱠᱟ ᱨᱮᱦᱚᱸ ᱱᱚᱝᱠᱟ ᱠᱤᱪᱷᱩ ᱫᱚ ᱵᱟᱫᱷᱟ ᱵᱤᱜᱷᱱᱚ ᱫᱚ ᱵᱟᱭ ᱦᱩᱭᱩᱜ ᱠᱟᱱ ᱜᱮᱭᱟ᱾ ᱟᱞᱮ ᱥᱮᱫ ᱦᱚᱸ ᱱᱚᱜᱼᱚᱭ ᱰᱷᱮᱝᱠᱟᱱᱟᱞ ᱫᱤᱥᱚᱢ ᱦᱚᱸᱞᱤᱧ ᱪᱟᱞᱟᱜ ᱠᱟᱱ ᱜᱮᱭᱟ ᱢᱟᱡᱷᱮ ᱢᱟᱡᱷᱮ ᱨᱮ, ᱱᱚᱛᱮ ᱦᱚᱸ ᱟᱹᱰᱤᱜᱟᱱ ᱠᱚ ᱯᱚᱨᱤᱵᱚᱨᱛᱚᱱ ᱟᱠᱟᱱᱟ ᱱᱤᱛᱚᱜ᱾ ᱢᱟᱹᱡᱷᱤ ᱯᱟᱨᱜᱟᱱᱟ ᱢᱚᱦᱚᱞ ᱜᱚᱴᱟ ᱜᱮ ᱪᱟᱹᱞᱩ ᱟᱠᱟᱱᱟ, ᱠᱤᱱᱛᱩ ᱢᱟᱹᱡᱷᱤ ᱯᱟᱨᱜᱟᱱᱟ ᱢᱚᱦᱚᱞ ᱫᱚ ᱞᱤᱢᱤᱴᱮᱰ ᱢᱤᱫᱴᱟᱝ ᱮᱨᱤᱭᱟ ᱵᱷᱤᱛᱤᱨ ᱨᱮ ᱛᱟᱦᱮᱱ ᱠᱟᱱᱟ᱾ ᱟᱵᱚ ᱞᱮᱠᱟ ᱫᱚ ᱵᱟᱦᱨᱮ ᱥᱮᱫ ᱫᱚ ᱱᱚᱝᱠᱟ ᱡᱤᱱᱤᱥ ᱫᱚ ᱵᱟᱭ ᱯᱷᱚᱴᱮᱞᱚᱜ ᱠᱟᱱᱟ, ᱟᱨ ᱩᱱᱠᱩᱣᱟᱜ ᱫᱚ ᱟᱡᱮᱱᱰᱟ ᱦᱚᱸ ᱱᱚᱝᱠᱟᱱᱟᱜ ᱫᱚ ᱵᱟᱹᱱᱩᱜ᱾ ᱩᱱᱠᱩ ᱫᱚ ᱪᱮᱫ ᱠᱚ ᱠᱟᱹᱢᱤᱭᱟ? ᱠᱟᱹᱢᱤ ᱜᱮ ᱛᱟᱠᱚ ᱵᱟᱹᱱᱩᱜᱼᱟ᱾ ᱩᱱᱠᱩ ᱫᱚ ᱦᱟᱺᱰᱤ ᱵᱟᱧᱪᱟᱣ, ᱩᱢᱩᱜ ᱵᱩᱞᱩᱜ, ᱰᱟᱸᱰᱚᱢ ᱵᱟᱧᱪᱟᱣ, ᱤᱱᱟᱹᱜᱮ᱾ ᱛᱚ ᱚᱱᱟ ᱠᱚ ᱱᱤᱛᱚᱜ ᱫᱚ ᱞᱳᱯ ᱤᱫᱤᱭᱮᱱ ᱜᱮᱭᱟ ᱟᱹᱰᱤ ᱜᱟᱱ᱾ ᱛᱚ ᱟᱵᱚ ᱱᱤᱛᱚᱜ ᱠᱩᱨᱩᱢᱩᱴᱩ ᱵᱚ ᱠᱟᱹᱢᱤ ᱢᱟ, ᱟᱨ ᱟᱵᱚᱣᱟᱜ ᱱᱚᱣᱟ ᱠᱟᱹᱢᱤ ᱨᱮ ᱱᱤᱥᱪᱚᱭ ᱥᱟᱠᱥᱮᱥ ᱦᱩᱭᱩᱜᱼᱟ᱾ ᱱᱤᱛᱚᱜ ᱫᱚ ᱵᱟᱫᱷᱟ ᱵᱤᱜᱷᱱᱚ ᱵᱟᱹᱱᱩᱜ ᱟᱱᱟ᱾ ᱜᱚᱢᱠᱮ ᱛᱤᱠᱤᱱ ᱱᱚᱝᱠᱟ ᱡᱤᱱᱤᱥ ᱠᱤᱱ ᱠᱞᱤᱭᱟᱨ ᱦᱚᱴᱚ ᱟᱠᱟᱫᱟ, ᱠᱷᱟᱹᱞᱤ ᱟᱵᱚ ᱪᱟᱞᱟᱣ ᱠᱟᱛᱮ ᱥᱛᱷᱟᱯᱤᱛ ᱫᱚᱨᱠᱟᱨ᱾ ᱟᱫᱚ ᱢᱟ ᱛᱚᱵᱮ, ᱱᱤᱭᱟᱹ ᱠᱚ ᱡᱟᱦᱟᱸ ᱞᱤᱧ ᱵᱟᱪᱷᱟᱣ ᱧᱟᱢ ᱞᱮᱫ ᱛᱟᱵᱚᱱᱟ, ᱯᱨᱤᱱᱴ ᱢᱤᱰᱤᱭᱟ ᱠᱚ ᱡᱟᱦᱟᱸ ᱠᱟᱛᱷᱟ ᱠᱚ, ᱚᱱᱟ ᱠᱚᱜᱮ ᱞᱤᱧ ᱞᱟᱹᱭ ᱥᱚᱫᱚᱨ ᱵᱟᱲᱟ ᱠᱮᱫ ᱛᱮ, ᱱᱤᱱᱟᱹᱜ ᱨᱮᱜᱮ ᱟᱹᱞᱤᱧᱟᱜ ᱠᱟᱛᱷᱟ ᱞᱤᱧ ᱢᱩᱪᱟᱹᱫ ᱠᱮᱫ ᱛᱮ, ᱥᱟᱱᱟᱢ ᱠᱚᱜᱮ ᱜᱚᱢᱠᱮ ᱛᱤᱠᱤᱱ ᱥᱟᱶᱛᱮ ᱥᱤᱸᱜᱟᱹᱲ ᱡᱩᱢ ᱨᱮᱭᱟᱜ ᱢᱩᱪᱟᱹᱫ ᱤᱫᱤ ᱠᱟᱛᱮ ᱟᱹᱞᱤᱧ ᱱᱚᱰᱮ ᱜᱮ ᱠᱟᱛᱷᱟ ᱞᱤᱧ ᱢᱩᱪᱟᱹᱫ ᱠᱮᱫᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ᱾ ᱵᱷᱩᱵᱽᱱᱮᱥᱚᱨ ᱡᱚᱱᱟᱞ ᱦᱮᱰ ᱛᱟᱵᱚ ᱨᱚᱵᱤᱱᱟᱨᱟᱭᱚᱱ ᱥᱚᱨᱮᱱ ᱜᱚᱢᱠᱮ ᱛᱤᱠᱤᱱᱟᱜ ᱨᱤᱯᱳᱨᱴ ᱟᱨ ᱟᱹᱠᱤᱱᱟᱜ ᱠᱟᱛᱷᱟ ᱠᱚᱵᱚ ᱟᱸᱡᱚᱢ ᱠᱮᱜᱼᱟ᱾ ᱟᱫᱚ ᱛᱟᱵᱚ ᱢᱟ ᱱᱤᱭᱟᱹ ᱯᱚᱨᱮ ᱥᱟᱸᱜᱮ ᱞᱤᱰᱟᱨ ᱠᱚᱣᱟᱜ ᱠᱟᱛᱷᱟ, ᱥᱟᱸᱜᱮ ᱞᱤᱰᱟᱨ ᱥᱮᱞᱮᱫ ᱢᱮᱱᱟᱜ ᱵᱚᱱᱟ, ᱟᱯᱮ ᱠᱚᱣᱟᱜ ᱠᱟᱛᱷᱟ ᱦᱚᱸᱵᱚ ᱟᱸᱡᱚᱢᱟ᱾ ᱟᱫᱚ ᱜᱚᱢᱠᱮ ᱠᱚ ᱛᱟᱵᱚ ᱢᱟ ᱥᱟᱸᱜᱮ ᱜᱮᱵᱚ ᱥᱮᱞᱮᱫ ᱟᱠᱟᱱᱟ᱾ ᱟᱨ ᱠᱟᱛᱷᱟ ᱵᱟᱵᱚᱱ ᱫᱚᱦᱚᱭᱮᱫ ᱠᱷᱟᱱ ᱟᱵᱚ ᱱᱚᱣᱟ ᱢᱤᱫᱴᱟᱝ ᱡᱟᱦᱟᱸ ᱥᱚᱢᱟᱡᱽ ᱵᱟᱧᱪᱟᱣ ᱨᱮᱱᱟᱜ ᱯᱞᱟᱴᱯᱷᱚᱨᱢ ᱜᱚᱢᱠᱮ ᱛᱟᱹᱠᱤᱱ ᱠᱤᱱ ᱮᱢ ᱟᱠᱟᱣᱟᱫ ᱵᱚᱱᱟ, ᱟᱨ ᱱᱚᱣᱟ ᱟᱵᱚ ᱵᱚ ᱵᱟᱵᱚᱱ ᱤᱭᱩᱡᱽ ᱫᱟᱲᱮᱭᱟᱜ ᱠᱟᱱᱟ᱾ ᱟᱫᱚ ᱡᱟᱦᱟᱱᱟᱜ ᱜᱮ ᱟᱯᱟᱱ ᱟᱹᱯᱤᱱ ᱮᱨᱤᱭᱟ ᱨᱮ ᱨᱤᱯᱳᱨᱴ ᱠᱚᱵᱚ ᱧᱟᱢᱮᱜᱼᱟ, ᱡᱟᱦᱟᱸ ᱛᱤᱱᱟᱹᱜ ᱠᱟᱹᱢᱤ ᱠᱚ ᱪᱟᱞᱟᱜ ᱠᱟᱱ ᱛᱟᱵᱚᱱᱟ, ᱚᱱᱟ ᱠᱚᱨᱮᱱᱟᱜ ᱨᱤᱯᱳᱨᱴ ᱠᱚ, ᱠᱟᱛᱷᱟ ᱠᱚᱵᱚ ᱟᱸᱡᱚᱢ ᱞᱮᱠᱷᱟᱱ ᱵᱮᱥᱚᱜᱚᱜᱼᱟ᱾ ᱱᱚᱜᱼᱚᱭ ᱱᱤᱛᱚᱜ ᱡᱟᱦᱟᱸ ᱵᱚ ᱧᱮᱞ ᱠᱮᱜᱼᱟ, ᱜᱚᱢᱠᱮ ᱛᱟᱹᱠᱤᱱ ᱡᱟᱦᱟᱸ ᱠᱤᱱ ᱧᱮᱞ ᱧᱟᱢ ᱟᱠᱟᱫᱼᱟ ᱩᱱᱫᱤᱱ ᱠᱷᱚᱱ, ᱱᱤᱛᱚᱜ ᱚᱱᱟ ᱵᱚ ᱧᱮᱞᱮᱜᱼᱟ ᱡᱮ ᱱᱚᱜᱼᱚᱭ ᱴᱷᱤᱠ ᱜᱮᱭᱟ, ᱢᱟ ᱟᱵᱚ ᱛᱟᱞᱟᱨᱮ ᱛᱤ ᱠᱤᱱ ᱛᱩᱞ ᱠᱮᱫ ᱛᱟᱵᱚᱱᱟ ᱦᱤᱨᱚᱱᱭᱚ ᱦᱮᱢᱵᱨᱚᱢ ᱜᱚᱢᱠᱮ ᱛᱤᱠᱤᱱ᱾ ᱟᱫᱚ ᱢᱟ ᱟᱹᱵᱤᱱᱟᱜ ᱠᱟᱛᱷᱟ ᱫᱚᱦᱚᱭ ᱵᱤᱱ, ᱟᱹᱵᱤᱱᱟᱜ ᱠᱟᱛᱷᱟ ᱵᱚ ᱟᱸᱡᱚᱢᱟ᱾ ᱦᱮᱞᱳ᱾ ᱜᱚᱢᱠᱮ ᱟᱸᱡᱚᱢᱚᱜ ᱠᱟᱱᱟ, ᱢᱟ ᱠᱟᱛᱷᱟ ᱨᱚᱲ ᱛᱟᱵᱚᱱ ᱵᱤᱱ᱾ ᱟᱨ ᱱᱤᱛᱚᱜ ᱡᱩᱢ ᱨᱮ ᱥᱮᱞᱮᱫ ᱟᱠᱟᱱ ᱫᱤᱥᱚᱢ ᱜᱚᱢᱠᱮ ᱥᱟᱞᱠᱷᱟᱱ ᱢᱩᱨᱢᱩ, ᱚᱱᱟ ᱥᱟᱞᱟᱜ ᱛᱮ ᱥᱟᱛ ᱨᱟᱡᱽ ᱨᱤᱱ ᱥᱮᱸᱜᱮᱞ ᱠᱟᱹᱢᱤ ᱠᱚᱨᱛᱟ ᱠᱚ ᱟᱨ ᱯᱨᱚᱫᱮᱥ ᱨᱤᱱ ᱯᱨᱮᱥᱤᱰᱮᱱᱴ ᱠᱚ, ᱟᱹᱞᱤᱧᱟᱜ ᱞᱟᱥᱟᱲᱦᱮᱫ ᱡᱚᱦᱟᱨ᱾ ᱟᱫᱚ ᱱᱤᱛᱚᱜ ᱱᱚᱣᱟ ᱢᱟᱲᱟᱝ ᱨᱮ ᱟᱵᱚ ᱳᱰᱤᱥᱟ ᱵᱩᱫᱽᱫᱷᱤᱡᱤᱵᱤ ᱨᱚᱵᱤᱱᱫᱨᱚᱱᱟᱛᱷ ᱜᱚᱢᱠᱮ ᱟᱹᱰᱤᱜᱟᱱ ᱠᱟᱛᱷᱟ ᱥᱟᱵ ᱨᱟᱠᱟᱵ ᱠᱮᱜᱼᱟᱭ, ᱟᱹᱰᱤ ᱵᱮᱥ ᱠᱟᱛᱷᱟ ᱜᱮ᱾ ᱡᱟᱦᱳ, ᱟᱵᱚ ᱱᱤᱛᱚᱜ ᱡᱟᱦᱟᱸᱭ ᱡᱤᱛ ᱵᱚᱸᱜᱟ ᱵᱚᱱ ᱢᱮᱛᱟᱭ ᱠᱟᱱ ᱥᱟᱞᱠᱷᱟᱱ ᱢᱩᱨᱢᱩ ᱜᱚᱢᱠᱮ, ᱟᱹᱰᱤ ᱱᱤᱥᱴᱟᱹ ᱯᱩᱥᱴᱟᱹ ᱟᱵᱚ 1950 ᱠᱷᱚᱱ ᱱᱤᱛᱚᱜ ᱫᱷᱟᱹᱨᱤᱡ ᱛᱮ ᱥᱚᱢᱟᱡᱽ ᱞᱟᱹᱜᱤᱫ ᱟᱹᱰᱤ ᱞᱮᱠᱟᱱ ᱨᱟᱱ ᱵᱤᱨᱫᱟᱹ ᱠᱚᱭ ᱪᱮᱫ ᱮᱫ ᱵᱚᱱᱟ ᱟᱨ ᱵᱚ ᱪᱮᱫᱚᱜ ᱠᱟᱱ ᱜᱮᱭᱟ᱾ ᱛᱚ ᱱᱤᱛᱚᱜ ᱞᱮᱠᱟᱱ ᱥᱚᱢᱚᱭ ᱨᱮ ᱪᱮᱫ ᱞᱮᱠᱟᱱ ᱨᱟᱱ ᱵᱤᱨᱫᱟᱹ ᱟᱵᱚ ᱥᱚᱢᱟᱡᱽ ᱨᱮᱵᱚᱱ ᱪᱷᱟᱨᱟᱣ ᱯᱟᱥᱱᱟᱣ ᱫᱟᱲᱮᱭᱟᱜᱼᱟ, ᱥᱮ ᱥᱚᱢᱟᱡᱽ ᱨᱮ ᱢᱤᱫᱴᱟᱝ ᱠᱚᱲᱚᱝᱠᱤ ᱞᱮᱠᱟ ᱢᱮᱱᱟᱜᱼᱟ, ᱚᱱᱟ ᱞᱟᱹᱜᱤᱫ ᱡᱟᱦᱟᱸ ᱥᱩᱫᱷᱟᱨ ᱠᱟᱨᱡᱚᱠᱨᱚᱢ ᱥᱟᱵ ᱨᱟᱠᱟᱵ ᱟᱠᱟᱫ ᱵᱚᱱᱟᱭ ᱟᱹᱰᱤ ᱪᱮᱦᱨᱟ ᱜᱮ᱾ ᱟᱫᱚ ᱱᱚᱣᱟ ᱥᱩᱫᱷᱟᱨ ᱠᱟᱨᱡᱚᱠᱨᱚᱢ ᱨᱮ ᱟᱞᱮ ᱱᱚᱣᱟ ᱠᱮᱣᱚᱱᱡᱷᱚᱨ ᱡᱮᱞᱟ ᱡᱷᱤᱯᱨᱟ ᱵᱞᱚᱠ ᱩᱥᱤᱠ ᱟᱹᱛᱩ ᱨᱮ ᱦᱤᱡᱩᱜ ᱠᱟᱱ 15 ᱛᱟᱹᱨᱤᱠᱷ ᱫᱤᱱ ᱦᱤᱞᱳᱜ ᱟᱫᱚ ᱱᱚᱰᱮ ᱢᱤᱫᱴᱤᱡ ᱠᱟᱨᱡᱚᱠᱨᱚᱢ ᱢᱮᱱᱟᱜ ᱛᱟᱵᱚᱱᱟ᱾ ᱛᱚ ᱚᱸᱰᱮ ᱢᱟᱲᱟᱝ ᱫᱚ ᱠᱟᱹᱴᱤᱡ ᱱᱚᱣᱟ ᱯᱟᱨᱢᱤᱥᱚᱱ ᱮᱢ ᱠᱚ ᱵᱟᱠᱷᱨᱟ ᱠᱟᱹᱴᱤᱡ ᱮᱴᱠᱮᱴᱚᱬᱮ ᱛᱟᱦᱮᱸ ᱠᱟᱱ ᱛᱟᱦᱮᱸᱫ, ᱠᱤᱱᱛᱩ ᱱᱤᱛᱚᱜ ᱫᱚ ᱱᱚᱣᱟ ᱯᱟᱨᱢᱤᱥᱚᱱ ᱵᱟᱠᱷᱨᱟ ᱦᱚᱸ ᱯᱩᱨᱟᱹ ᱥᱚᱞᱵᱷ ᱮᱱᱟ᱾ ᱟᱨ ᱟᱹᱰᱤᱜᱟᱱ ᱡᱩᱠᱛᱤ ᱛᱚᱨᱠᱚ ᱩᱱᱤ ᱢᱤᱫᱴᱤᱡ ᱟᱵᱚ ᱦᱚᱲ ᱜᱮ ᱢᱤᱫᱴᱟᱝ ᱢᱟᱰᱟᱢ ᱠᱟᱱᱟᱭ, ᱟᱫᱚ ᱜᱩᱨᱩᱵᱟᱨᱤ ᱢᱟᱰᱟᱢ᱾ ᱟᱫᱚ ᱩᱱᱤ ᱢᱟᱲᱟᱝ ᱟᱹᱰᱤ ᱡᱩᱠᱛᱤ ᱛᱚᱨᱠᱚ ᱟᱨ ᱢᱮᱱᱮᱜᱼᱟᱭ, ᱱᱚᱣᱟ ᱠᱟᱱᱟ ᱥᱮᱸᱜᱮᱞ ᱚᱵᱷᱤᱡᱟᱱ ᱠᱟᱹᱨᱢᱩ ᱠᱚ ᱟᱹᱰᱤ ᱜᱤᱧ ᱧᱮᱞ ᱟᱠᱟᱫ ᱜᱮᱭᱟ᱾ ᱛᱚ ᱤᱧ ᱵᱟᱵᱟ ᱦᱚᱸ ᱱᱚᱣᱟ ᱠᱟᱨᱡᱚᱠᱨᱚᱢ ᱨᱮᱫᱚ ᱢᱮᱱᱟᱭ ᱜᱮᱭᱟ᱾ ᱢᱮᱱᱮᱜᱼᱟᱭ, ᱦᱮᱞᱮ, ᱱᱚᱣᱟ ᱠᱟᱨᱡᱚᱠᱨᱚᱢ ᱴᱷᱤᱠ ᱜᱮ ᱛᱟᱯᱮᱭᱟ, ᱦᱮᱞᱮ ᱜᱚᱱᱰᱚᱜᱳᱞᱚᱜ ᱠᱟᱱᱟ ᱢᱮᱱᱮᱜᱼᱟᱭ᱾ ᱟᱨ ᱱᱚᱣᱟ ᱫᱚᱨᱠᱩᱴᱤᱭᱟᱹ ᱠᱚᱨᱮ ᱜᱚᱱᱰᱚᱜᱳᱞᱚᱜ ᱠᱟᱱᱟ, ᱱᱚᱣᱟ ᱠᱚᱨᱮ ᱦᱟᱭᱠᱳᱨᱴ ᱮᱢᱟᱱ ᱠᱚ ᱪᱟᱞᱟᱣ ᱮᱱᱟ, ᱫᱤᱞᱞᱤ ᱥᱮᱴᱮᱨ ᱮᱱᱟ᱾ ᱟᱨ ᱱᱚᱰᱮ ᱱᱤᱛᱚᱜ ᱡᱩᱫᱽᱫᱷᱚ ᱪᱟᱹᱞᱩᱜ ᱠᱟᱱᱟ, ᱯᱟᱨᱢᱤᱥᱚᱱ ᱵᱟᱭ ᱦᱩᱭ ᱫᱟᱲᱮᱭᱟᱜᱼᱟ᱾ ᱮᱢᱟᱱ ᱛᱮᱢᱟᱱ ᱟᱹᱰᱤᱜᱟᱱ ᱠᱟᱛᱷᱟ ᱠᱚ ᱞᱟᱹᱭ ᱯᱟᱥᱱᱟᱣ ᱠᱮᱜᱼᱟ᱾ ᱟᱫᱚ ᱢᱮᱛᱟᱭ ᱠᱟᱱᱟ, "ᱢᱮᱰᱟᱢ, ᱱᱚᱣᱟ ᱢᱟ ᱟᱹᱰᱤ ᱚᱞᱮᱥ ᱠᱟᱨᱡᱚᱠᱨᱚᱢ ᱜᱚᱢᱠᱮ ᱮᱢᱟ ᱠᱟᱫ ᱞᱮᱭᱟᱭ ᱟᱨ ᱜᱚᱴᱟ ᱜᱮ ᱪᱟᱹᱞᱩᱜ ᱠᱟᱱᱟ᱾ ᱟᱫᱚ ᱱᱚᱰᱮ ᱫᱚ ᱚᱠᱚᱭᱟᱜ ᱵᱤᱨᱩᱫᱽ ᱨᱮ ᱪᱮ ᱚᱠᱚᱭ ᱯᱟᱨᱴᱤᱭᱟᱜ ᱵᱤᱨᱩᱫᱽ ᱨᱮ ᱵᱟᱭ ᱪᱟᱹᱞᱩᱜ ᱠᱟᱱᱟ᱾ ᱵᱮᱥ ᱦᱩᱫᱤᱥ ᱰᱟᱦᱟᱨ ᱛᱮ ᱥᱚᱢᱟᱡᱽ ᱤᱫᱤ ᱞᱟᱹᱜᱤᱫ ᱢᱤᱫᱴᱟᱝ ᱠᱟᱨᱡᱚᱠᱨᱚᱢ ᱞᱮ ᱯᱨᱚᱥᱟᱨᱮᱜᱼᱟ᱾ ᱟᱯᱮ ᱡᱟᱦᱟᱸ ᱵᱟᱯᱮ ᱠᱟᱹᱢᱤᱭᱟ, ᱚᱱᱟ ᱟᱞᱮ ᱞᱮ ᱠᱟᱹᱢᱤᱭᱟ᱾ ᱟᱨ ᱱᱚᱝᱠᱟ ᱨᱮᱫᱚ ᱪᱮᱫ ᱞᱮᱠᱟᱱ ᱵᱤᱨᱳᱫᱷ? ᱱᱚᱣᱟ ᱫᱚ ᱵᱤᱨᱳᱫᱷ ᱵᱟᱝ ᱦᱩᱭ ᱫᱚᱨᱠᱟᱨ᱾ ᱦᱟᱺᱰᱤ ᱯᱟᱹᱣᱨᱟᱹ ᱵᱮᱥᱟ? ᱦᱟᱺᱰᱤ ᱯᱟᱹᱣᱨᱟᱹ ᱢᱟ ᱵᱟᱭ ᱵᱮᱥᱟ᱾ ᱛᱚ ᱚᱱᱟ ᱟᱞᱮ ᱞᱮ ᱯᱨᱚᱪᱟᱨᱮᱜᱼᱟ᱾ ᱰᱟᱹᱦᱲᱤ ᱯᱟᱹᱝᱲᱤ ᱩᱱᱠᱩ ᱠᱚ ᱵᱮᱥᱟ? ᱚᱱᱟ ᱢᱤᱫᱴᱤᱡ ᱚᱱᱫᱷᱚ ᱵᱤᱥᱣᱟᱥ, ᱚᱱᱟ ᱞᱟᱹᱜᱤᱫ ᱞᱮ ᱯᱨᱚᱪᱟᱨᱮᱜᱼᱟ᱾ ᱛᱚ ᱱᱚᱝᱠᱟ ᱠᱟᱛᱮ ᱵᱩᱡᱷᱟᱹ ᱵᱩᱡᱷᱤ ᱠᱮᱫᱮ ᱠᱷᱟᱱ ᱫᱚ, ᱦᱳ, ᱛᱟᱯᱚᱨᱮ ᱟᱡ ᱢᱮᱱ ᱠᱮᱫ, ᱦᱳ, ᱛᱚᱵᱮ ᱢᱮᱛᱟᱭ ᱠᱟᱱᱟ, ᱵᱟᱠᱷᱟᱱ ᱢᱮᱰᱟᱢ ᱟᱞᱮ ᱮᱢᱟ ᱞᱮᱭᱟᱢ ᱪᱮ ᱵᱟᱝᱜᱮ, ᱵᱟᱠᱷᱟᱱ ᱚᱱᱟ ᱴᱷᱤᱠ ᱠᱟᱛᱷᱟ ᱞᱟᱹᱭ ᱟᱞᱮ ᱢᱮ, ᱵᱟᱠᱷᱟᱱ ᱫᱚ ᱟᱞᱮ ᱚᱱᱟ ᱨᱮ ᱪᱮᱛᱟᱱ ᱥᱮᱫ ᱞᱮ ᱪᱟᱞᱟᱜᱼᱟ, ᱪᱮᱫ ᱞᱮᱠᱟ ᱦᱩᱭᱩᱜᱼᱟ ᱪᱮ ᱵᱟᱭ ᱦᱩᱭᱩᱜᱼᱟ ᱟᱞᱮ ᱞᱮ ᱵᱟᱲᱟᱭᱟ᱾ ᱤᱱᱠᱟᱹ ᱞᱮ ᱢᱮᱛᱟ ᱫᱮ ᱠᱷᱟᱱ, ᱦᱳ, ᱟᱞᱮ ᱤᱧ ᱛᱚᱵᱮ ᱮᱥᱯᱤ ᱥᱟᱞᱟᱜ ᱤᱧ ᱠᱟᱛᱷᱟ ᱧᱚᱜᱚᱜᱼᱟ ᱠᱟᱹᱴᱤᱡ, ᱟᱨᱤᱧ ᱮᱢᱟ ᱯᱮᱭᱟ᱾ ᱟᱫᱚ ᱚᱱᱠᱟᱛᱮ ᱡᱟᱦᱳ ᱟᱫᱷᱟ ᱜᱷᱚᱱᱴᱟ ᱵᱷᱤᱛᱤᱨ ᱨᱮ ᱟᱡ ᱥᱚᱢᱚᱭ ᱮᱢᱟᱫ ᱞᱮᱭᱟᱭ᱾ ᱟᱨ ᱤᱱᱟᱹᱜ ᱛᱮᱜᱮ ᱥᱚᱸᱜᱮ ᱩᱰᱩᱝ ᱠᱟᱛᱮ ᱢᱮᱱ ᱠᱮᱜᱼᱟᱭ, ᱦᱚᱸ ᱴᱷᱤᱠ ᱜᱮᱭᱟ, ᱟᱨ ᱤᱫᱤᱭᱟᱯᱮ ᱢᱮᱱᱛᱮ ᱮᱢ ᱵᱚᱜᱟᱣᱱᱟᱭ᱾ ᱟᱨ ᱛᱮᱦᱮᱧ ᱞᱮ ᱚᱱᱟ ᱞᱮ ᱟᱹᱜᱩ ᱠᱮᱜᱼᱟ᱾ ᱟᱹᱰᱤ ᱨᱟᱹᱥᱠᱟᱹ ᱦᱚᱸᱞᱮ ᱵᱩᱡᱷᱟᱹᱣ ᱠᱮᱜᱼᱟ, ᱡᱟᱦᱳ ᱢᱤᱫᱴᱟᱝ ᱟᱵᱚ ᱩᱱᱟᱹᱜ ᱢᱟᱨᱟᱝ ᱠᱟᱨᱡᱚᱠᱨᱚᱢ ᱵᱚ ᱠᱚᱨᱟᱣᱮᱫ ᱠᱟᱱᱟ ᱜᱚᱢᱠᱮ ᱤᱫᱤ ᱠᱟᱛᱮᱫ, ᱟᱨ ᱟᱹᱰᱤ ᱟᱹᱰᱤ ᱥᱟᱨᱦᱟᱣ᱾ ᱟᱫᱚ ᱰᱷᱮᱨ ᱠᱟᱛᱷᱟ ᱫᱚ ᱵᱟᱹᱞᱤᱧ ᱢᱮᱱ ᱫᱟᱲᱮᱭᱟᱜ ᱠᱟᱱᱟ᱾ ᱟᱫᱚ ᱥᱚᱢᱚᱭ ᱦᱚᱸ ᱠᱟᱹᱴᱤᱡ ᱱᱚᱰᱮ ᱫᱟᱜ ᱠᱚ ᱵᱤᱡᱽᱞᱤ ᱠᱚ ᱠᱟᱹᱴᱤᱡ ᱦᱩᱭᱩᱜ ᱠᱟᱱ ᱜᱮᱭᱟ᱾ ᱟᱫᱚ ᱱᱚᱜᱼᱚᱭ ᱡᱟᱦᱟᱸ ᱨᱚᱵᱤᱱᱟᱨᱟᱭᱚᱱ ᱜᱚᱢᱠᱮ ᱥᱟᱵ ᱨᱟᱠᱟᱵ ᱠᱮᱜᱼᱟᱭ ᱡᱮ ᱯᱚᱱᱰᱤᱛ ᱨᱚᱜᱷᱩᱱᱟᱛᱷ ᱢᱩᱨᱢᱩ ᱱᱚᱝᱠᱟ ᱱᱚᱝᱠᱟ ᱚᱵᱚᱫᱟᱱ, ᱚᱱᱟ ᱢᱟ ᱴᱷᱤᱠ ᱜᱮᱭᱟ, ᱟᱵᱚ ᱦᱚᱸ ᱜᱚᱨᱚᱵᱽ ᱨᱮᱭᱟᱜ ᱠᱟᱛᱷᱟ᱾ ᱛᱟᱦᱞᱮ ᱜᱚᱢᱠᱮ ᱢᱤᱫᱴᱟᱝ ᱠᱟᱛᱷᱟᱭ ᱢᱮᱱ ᱟᱠᱟᱫ, ᱡᱩᱫᱤ ᱢᱤᱫᱴᱟᱝ ᱠᱷᱮᱛ ᱨᱮ ᱟᱹᱰᱤ ᱚᱸᱡᱽᱨᱟ ᱜᱮᱭᱟ, ᱚᱱᱟ ᱠᱷᱮᱛ ᱨᱮ ᱡᱩᱫᱤ ᱚᱱᱟ ᱥᱚᱱᱟᱢ ᱨᱚᱦᱚᱭ ᱠᱟᱜ ᱨᱮᱦᱚᱸ, ᱚᱱᱟ ᱥᱚᱱᱟ ᱫᱚ ᱵᱟᱭ ᱧᱮᱞ ᱧᱟᱢᱚᱜᱼᱟ᱾ ᱛᱚ ᱚᱱᱟ ᱦᱤᱥᱟᱹᱵ ᱛᱮ ᱱᱤᱛᱚᱜ ᱥᱚᱢᱚᱭ ᱨᱮ ᱥᱚᱢᱟᱡᱽ ᱨᱮ ᱟᱵᱚ ᱡᱟᱦᱟᱸ ᱠᱚᱞᱚᱝᱠᱚ ᱢᱮᱱᱟᱜᱼᱟ, ᱱᱚᱣᱟ ᱡᱩᱫᱤ ᱵᱟᱵᱚᱱ ᱥᱟᱵ ᱨᱟᱠᱟᱵᱟ, ᱛᱟᱦᱞᱮ 50 ᱞᱟᱠᱷ ᱪᱟᱦᱮ 50 ᱠᱳᱴᱤ ᱮᱢᱟ ᱨᱮᱦᱚᱸ ᱨᱚᱜᱷᱩᱱᱟᱛᱷ ᱯᱚᱱᱰᱤᱛ ᱢᱩᱨᱢᱩ ᱧᱩᱛᱩᱢ ᱛᱮ ᱪᱮᱫ ᱦᱚᱸ ᱚᱱᱟᱨᱮ ᱠᱟᱹᱢᱤ ᱵᱟᱭ ᱧᱟᱢᱚᱜᱼᱟ᱾ ᱛᱚ ᱟᱹᱞᱤᱧ ᱞᱤᱧ ᱟᱥᱟᱭᱟ ᱟᱵᱚ ᱱᱚᱣᱟ ᱠᱟᱨᱡᱚᱠᱨᱚᱢ ᱟᱹᱰᱤ ᱪᱮᱦᱨᱟ ᱵᱚ ᱥᱟᱵ ᱟᱠᱟᱫᱼᱟ᱾ ᱱᱚᱣᱟ ᱠᱟᱨᱡᱚᱠᱨᱚᱢ ᱟᱵᱚ ᱡᱟᱦᱟᱸ ᱛᱤᱱᱟᱹᱜ ᱜᱮ ᱥᱮᱸᱜᱮᱞ ᱠᱚᱨᱢᱚᱠᱚᱨᱛᱟ ᱠᱚ ᱡᱟᱦᱟᱸ ᱨᱮ ᱢᱮᱱᱟᱜ ᱠᱚ ᱛᱟᱵᱚᱱᱟ, ᱱᱚᱣᱟ ᱠᱟᱨᱡᱚᱠᱨᱚᱢ ᱵᱚ ᱥᱟᱵ ᱨᱟᱠᱟᱵᱟ᱾ ᱟᱨ ᱮᱱᱠᱷᱟᱱ ᱜᱮ ᱟᱵᱚ ᱢᱤᱫᱴᱟᱝ ᱵᱮᱥ ᱦᱚᱨ ᱰᱟᱦᱟᱨ ᱨᱮᱵᱚ ᱥᱮᱴᱮᱨᱚᱜᱼᱟ ᱟᱨ ᱡᱚᱛᱚ ᱠᱚ ᱢᱟᱹᱨᱩ ᱯᱟᱹᱲᱩᱜ ᱟᱠᱚ ᱢᱮᱱᱛᱮ ᱟᱹᱞᱤᱧ ᱟᱥᱟᱭᱮᱫᱼᱟ ᱞᱤᱧ᱾ ᱟᱨ ᱟᱥᱛᱮ ᱟᱥᱛᱮ ᱡᱮ ᱯᱨᱟᱭ ᱡᱚᱛᱚ ᱠᱚ ᱵᱩᱡᱷᱟᱹᱣ ᱤᱫᱤᱜ ᱠᱟᱱᱟ ᱟᱨ ᱵᱩᱡᱷᱟᱹᱣ ᱨᱮᱜᱮ ᱢᱮᱱᱟᱜ ᱠᱚᱣᱟ᱾ ᱛᱚ ᱱᱤᱱᱟᱹᱜ ᱢᱮᱱ ᱠᱟᱛᱮ ᱜᱮ ᱢᱟ ᱜᱚᱢᱠᱮ ᱠᱚ, ᱟᱹᱞᱤᱧᱟᱜ ᱞᱟᱥᱟᱲᱦᱮᱫ ᱡᱚᱦᱟᱨ᱾ ᱡᱚᱦᱟᱨ᱾ ᱦᱤᱨᱚᱱᱭᱚ ᱦᱮᱢᱵᱨᱚᱢ ᱜᱚᱢᱠᱮ ᱛᱟᱵᱚ ᱩᱲᱤᱥᱥᱟ ᱨᱮᱱᱟᱜ ᱠᱮᱣᱚᱱᱡᱷᱚᱨ ᱠᱷᱚᱱ ᱟᱹᱠᱤᱱᱟᱜ ᱨᱤᱯᱳᱨᱴ ᱵᱚ ᱟᱸᱡᱚᱢ ᱠᱮᱜᱼᱟ᱾ ᱟᱨ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱟᱠᱚ ᱱᱚᱜᱼᱚᱭ ᱠᱚ ᱥᱟᱯᱲᱟᱣ ᱟᱠᱟᱜᱼᱟ, ᱚᱱᱟ 15-16 ᱛᱟᱹᱨᱤᱠᱷ ᱦᱩᱭᱩᱜᱼᱟ᱾ ᱟᱫᱚ ᱛᱟᱵᱚ ᱢᱟ ᱦᱤᱨᱚᱱᱭᱚ ᱦᱮᱢᱵᱨᱚᱢ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱟᱭᱚᱢ ᱛᱮ ᱱᱤᱛᱚᱜ ᱱᱟᱨᱟᱭᱚᱱ ᱠᱤᱥᱠᱩ ᱜᱚᱢᱠᱮ ᱟᱥᱟ ᱩᱲᱤᱥᱥᱟ, ᱱᱩᱠᱤᱱ ᱜᱚᱢᱠᱮ ᱛᱤᱠᱤᱱᱟᱜ ᱠᱟᱛᱷᱟ ᱨᱤᱯᱳᱨᱴ ᱵᱚ ᱟᱸᱡᱚᱢᱟ᱾ ᱥᱟᱱᱟᱢ ᱠᱚᱜᱮ ᱡᱚᱦᱟᱨ᱾ ᱤᱧ ᱱᱟᱨᱟᱭᱚᱱ ᱠᱤᱥᱠᱩ, ᱨᱟᱭᱨᱚᱝᱯᱩᱨ ᱡᱳᱱ, ᱥᱮᱸᱜᱮᱞ ᱴᱤ ᱠᱩᱥᱢᱤ ᱵᱞᱚᱠ, ᱥᱮᱸᱜᱮᱞ ᱯᱟᱨᱜᱟᱱᱟ᱾ ᱯᱩᱭᱞᱩ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ, ᱢᱟᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱛᱤᱞᱠᱟᱹ ᱢᱩᱨᱢᱩ ᱟᱨ ᱟᱡ ᱵᱟᱹᱦᱩ ᱧᱩᱛᱩᱢ ᱥᱮ ᱵᱟᱝ ᱧᱩᱛᱩᱢ᱾ ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱱᱟᱪᱚᱞ ᱯᱨᱚᱫᱮᱥ ᱟᱨ ᱛᱨᱤᱯᱩᱨᱟ, ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱡᱟᱠᱟᱛ ᱥᱟᱱᱛᱟᱲ ᱥᱮᱸᱜᱮᱞ ᱥᱟᱶᱛᱟ ᱤᱧ ᱯᱟᱦᱴᱟ ᱥᱮᱫ ᱠᱷᱚᱱ ᱥᱟᱭ ᱥᱟᱭ ᱞᱟᱥᱟᱲᱦᱮᱫ ᱜᱚᱰ ᱡᱚᱦᱟᱨ᱾ ᱟᱫᱚ ᱱᱚᱜᱼᱚᱭ ᱳᱰᱤᱥᱟ ᱯᱚᱱᱚᱛ ᱨᱟᱭᱨᱚᱝᱯᱩᱨ ᱡᱮ ᱰᱟᱦᱟᱨᱰᱤ ᱰᱟᱸᱰᱵᱩᱥ ᱟᱹᱛᱩ ᱨᱮ ᱡᱟᱣ ᱠᱷᱚᱱ ᱜᱮ ᱵᱟᱹᱭᱥᱟᱹᱠᱷ ᱠᱩᱱᱟᱹᱢᱤ ᱠᱚ ᱢᱟᱱᱟᱣ ᱵᱟᱛᱟᱣ ᱟᱹᱜᱩᱭᱮᱫᱼᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ ᱨᱤᱱ ᱦᱚᱯᱚᱱ ᱫᱚ ᱠᱚ ᱚᱠᱚᱭ ᱠᱟᱱᱟ? ᱟᱫᱚ ᱚᱱᱟ ᱠᱟᱛᱷᱟ ᱢᱟ ᱱᱟᱦᱟᱜ ᱵᱟᱭ ᱥᱚᱫᱚᱨᱚᱜ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱨᱤᱱ ᱵᱟᱨᱭᱟ ᱜᱚᱲᱚᱢ ᱠᱚᱲᱟ, ᱢᱤᱫᱴᱤᱡ ᱫᱚ ᱵᱷᱤᱢᱨᱟᱣ ᱢᱩᱨᱢᱩ ᱟᱨ ᱢᱤᱫᱴᱤᱡ ᱫᱚ ᱪᱩᱱᱭᱟᱱ ᱢᱩᱨᱢᱩ᱾ ᱟᱫᱚ ᱩᱱᱠᱤᱱ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱹᱢᱤ ᱦᱚᱨᱟ ᱨᱮ 100 ᱥᱮᱨᱢᱟ ᱚᱞᱪᱤᱠᱤ ᱢᱤᱥᱚᱱ, ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱞᱮᱫᱟ ᱚᱞ ᱨᱚᱲ ᱫᱷᱚᱨᱚᱢ᱾ ᱟᱫᱚ ᱚᱱᱟ ᱠᱟᱹᱢᱤ ᱦᱚᱨᱟ ᱦᱤᱥᱟᱹᱵ ᱛᱮᱜᱮ ᱱᱟᱦᱟᱜ 100 ᱥᱮᱨᱢᱟ ᱚᱞᱪᱤᱠᱤ ᱢᱤᱥᱚᱱ ᱵᱟᱨ ᱡᱟᱭᱜᱟ ᱨᱮ ᱦᱟᱹᱴᱤᱧ ᱮᱱᱟ ᱠᱤᱱ᱾ ᱟᱫᱚ ᱯᱚᱱᱰᱤᱛ ᱨᱚᱜᱷᱩᱱᱟᱛᱷ ᱢᱩᱨᱢᱩ ᱨᱤᱱ ᱜᱚᱲᱚᱢ ᱠᱚᱲᱟ ᱢᱟ